ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱥᱟᱶᱛᱟ ᱮᱵᱷᱮᱱ ᱛᱮᱦᱮᱧ ᱥᱮᱴᱮᱨ ᱟᱠᱟᱱᱟ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱰᱤᱥᱴᱨᱤᱠᱴ, ᱱᱚᱣᱟ ᱠᱟᱥᱤᱯᱩᱨ ᱛᱷᱟᱱᱟ ᱨᱮᱱᱟᱜ ᱱᱚᱣᱟ ᱠᱟᱴᱷᱜᱷᱚᱲᱟ ᱟᱛᱳ ᱨᱮ᱾ ᱦᱳᱭ, ᱱᱚᱣᱟ ᱠᱟᱴᱷᱜᱷᱚᱲᱟ ᱟᱛᱳ ᱨᱮᱱᱟᱜ ᱡᱟᱦᱟᱸ ᱫᱚ ᱵᱟᱥᱛᱤ ᱴᱚᱞᱟ ᱠᱟᱱᱟ ᱥᱮ ᱡᱟᱦᱟᱸ ᱵᱟᱥᱛᱤ ᱠᱩᱞᱦᱤ ᱠᱟᱱᱟ, ᱚᱸᱰᱮ ᱜᱮ ᱛᱮᱦᱮᱧ ᱥᱟᱶᱛᱟ ᱮᱵᱷᱮᱱ ᱥᱮᱴᱮᱨ ᱟᱠᱟᱱᱟ᱾ ᱟᱨ ᱛᱮᱦᱮᱧ ᱡᱟᱦᱟᱸ ᱥᱟᱛᱟᱢ ᱟᱛᱮᱫ ᱟᱯᱮ ᱠᱚ ᱛᱟᱞᱟᱨᱤᱧ ᱥᱮᱴᱮᱨ ᱟᱠᱟᱱᱟ, ᱱᱚᱣᱟ ᱫᱚ ᱟᱹᱰᱤ ᱢᱟᱨᱟᱝ ᱢᱤᱫ ᱫᱩᱠᱷᱟᱹᱱᱟᱜ ᱥᱟᱛᱟᱢ ᱠᱟᱱᱟ, ᱟᱹᱰᱤ ᱫᱩᱠᱟᱜ ᱥᱟᱛᱟᱢ ᱠᱟᱱᱟ᱾ ᱟᱵᱚ ᱥᱟᱱᱛᱟᱲ ᱥᱟᱶᱛᱟ ᱨᱮᱱ ᱜᱮ ᱢᱤᱫ ᱵᱚᱭᱦᱟ ᱟᱭᱟᱜ ᱦᱚᱲᱢᱚ ᱡᱤᱣᱤ ᱤᱫᱤ ᱠᱟᱛᱮᱫ ᱜᱮ ᱟᱹᱰᱤ ᱫᱤᱱ ᱠᱷᱚᱡ ᱟᱹᱰᱤ ᱥᱚᱢᱚᱥᱥᱟ ᱨᱮ ᱢᱮᱱᱟᱭᱟ᱾ ᱱᱚᱣᱟ ᱟᱛᱳ ᱨᱮ ᱡᱟᱦᱟᱸ ᱛᱤᱱᱟᱹᱜ ᱥᱟᱸᱜᱮ ᱦᱚᱲ ᱢᱮᱱᱟᱜ ᱠᱚᱣᱟ, ᱥᱟᱛᱴᱤ ᱜᱟᱱ ᱯᱟᱲᱟ ᱢᱮᱱᱟᱜᱼᱟ, ᱛᱟᱨ ᱢᱚᱫᱽᱫᱷᱮ ᱵᱟᱥᱛᱤ ᱴᱚᱞᱟ ᱨᱮᱱᱟᱜ ᱜᱮ ᱱᱚᱣᱟ ᱫᱩᱠᱷᱟᱹᱞᱤ ᱥᱟᱸᱫᱮᱥ᱾ ᱟᱠᱚᱣᱟᱜ ᱯᱚᱨᱤᱵᱟᱨ ᱨᱮ ᱡᱟᱦᱟᱸ ᱥᱩᱞᱩᱠ ᱜᱷᱟᱨᱚᱸᱡᱽ ᱛᱟᱦᱮᱸ ᱠᱟᱱᱟ, ᱥᱩᱞᱩᱠ ᱱᱤᱨᱟᱹᱭ ᱛᱮ ᱡᱟᱦᱟᱸ ᱫᱤᱱ ᱠᱚ ᱠᱷᱮᱢᱟᱣᱮᱫ ᱛᱟᱦᱮᱸ ᱠᱟᱱᱟ, ᱢᱮᱱᱠᱷᱟᱱ ᱛᱮᱦᱮᱧ ᱢᱤᱫᱴᱮᱱ ᱯᱮᱥᱮᱱᱴ ᱥᱮ ᱢᱤᱫᱴᱮᱱ ᱨᱩᱜᱤ ᱡᱩᱫᱤ 4 ᱵᱚᱪᱷᱚᱨ, 5 ᱵᱚᱪᱷᱚᱨ ᱫᱷᱚᱨᱮ ᱡᱩᱫᱤ ᱱᱚᱝᱠᱟᱱᱟᱜ ᱚᱵᱚᱥᱛᱷᱟ ᱨᱮ ᱛᱟᱦᱮᱱᱟ, ᱛᱟᱦᱚᱞᱮ ᱚᱠᱟ ᱞᱮᱠᱟᱨᱮ ᱚᱱᱟ ᱚᱲᱟᱜ ᱨᱮᱱ ᱦᱚᱲ ᱱᱟᱯᱟᱭ ᱠᱚ ᱛᱟᱦᱮᱱᱟ? ᱡᱟᱦᱟᱸ ᱟᱠᱚᱣᱟᱜ ᱥᱩᱞᱩᱠ ᱜᱷᱟᱨᱚᱸᱡᱽ ᱱᱤᱛᱚᱜ ᱡᱟᱦᱟᱸ ᱞᱮᱠᱟ ᱛᱟᱨᱟᱞ ᱵᱟᱥᱟᱞ ᱪᱟᱵᱟᱣ ᱟᱠᱟᱱᱟ, ᱡᱟᱦᱟᱸ ᱞᱮᱠᱟ ᱟᱠᱚᱣᱟᱜ ᱪᱤᱱᱛᱟᱹ ᱵᱷᱟᱵᱽᱱᱟ, ᱩᱭᱦᱟᱹᱨ ᱵᱷᱟᱵᱽᱱᱟ ᱡᱟᱦᱟᱸ ᱞᱮᱠᱟ ᱛᱟᱦᱮᱸ ᱠᱟᱱᱟ, ᱢᱟᱲᱟᱝᱚᱜᱼᱟ ᱵᱚᱱ, ᱦᱟᱨᱟ ᱵᱩᱨᱩᱜ ᱟᱵᱚᱱ, ᱥᱮ ᱩᱱᱤ ᱵᱟᱹᱵᱩ ᱜᱤᱫᱽᱨᱟᱹ ᱦᱚᱸ ᱟᱜᱟᱢᱤ ᱡᱟᱦᱟᱸ ᱪᱤᱱᱛᱟᱹ ᱵᱷᱟᱵᱽᱱᱟ ᱛᱟᱦᱮᱸ ᱠᱟᱱ ᱛᱟᱭᱟ, ᱥᱟᱱᱟᱢᱟᱜ ᱱᱤᱛᱚᱜ ᱛᱟᱨᱟᱞ ᱵᱟᱥᱟᱞ ᱪᱟᱵᱟᱣ ᱟᱠᱟᱱᱟ᱾ ᱚᱱᱟ ᱠᱟᱨᱚᱱ ᱛᱮ ᱛᱮᱦᱮᱧ ᱥᱟᱶᱛᱟ ᱮᱵᱷᱮᱱ ᱠᱚ ᱱᱮᱣᱛᱟ ᱟᱠᱟᱫᱮᱭᱟ᱾ ᱱᱚᱣᱟ ᱫᱩᱠᱷᱟᱹᱞᱤ ᱵᱟᱨᱛᱟ ᱥᱩᱫᱷᱩ ᱱᱚᱣᱟ ᱟᱠᱚᱨᱮᱱ ᱟᱭᱳᱼᱵᱟᱵᱟ ᱥᱩᱢᱩᱝ ᱫᱚ ᱵᱟᱝ, ᱚᱱᱟ ᱥᱟᱶᱛᱮ ᱱᱚᱰᱮᱱ ᱠᱚ ᱟᱹᱛᱩ ᱢᱚᱬᱮ ᱦᱚᱲ ᱟᱨ ᱚᱱᱟ ᱥᱟᱶᱛᱮ ᱫᱤᱥᱚᱢ ᱨᱮᱱ ᱦᱚᱲ ᱦᱚᱸ ᱱᱚᱣᱟ ᱫᱩᱠ ᱵᱚᱱ ᱥᱚᱫᱚᱨ ᱫᱟᱲᱮᱭᱟᱠᱚ ᱢᱟ᱾ ᱟᱨ ᱡᱟᱦᱟᱸ ᱞᱮᱠᱟ ᱜᱮ ᱠᱚᱢ ᱵᱮᱥᱤ ᱟᱵᱚ ᱵᱚᱱ ᱫᱟᱲᱮᱭᱟᱜᱼᱟ, ᱱᱩᱭ ᱵᱟᱹᱵᱩ ᱜᱤᱫᱽᱨᱟᱹ ᱤᱫᱤ ᱠᱟᱛᱮᱫ ᱟᱵᱚᱣᱟᱜ ᱩᱭᱦᱟᱹᱨ ᱵᱷᱟᱵᱽᱱᱟ, ᱟᱵᱚᱣᱟᱜ ᱛᱷᱤᱝᱠᱤᱝ ᱪᱮᱧᱡᱚᱜ ᱢᱟ, ᱡᱮ ᱡᱟᱦᱟᱸ ᱞᱮᱠᱟ ᱟᱵᱚᱣᱟᱜ ᱨᱮᱸᱜᱮᱡ ᱱᱟᱪᱟᱨ ᱜᱮᱭᱟ ᱵᱚᱱ, ᱮᱱᱛᱮ ᱠᱷᱟᱱ ᱮᱠᱞᱟ ᱛᱮᱢᱟ ᱵᱟᱵᱚᱱ ᱪᱤᱠᱟᱹ ᱫᱟᱲᱮᱭᱟᱜᱼᱟ᱾ ᱚᱱᱟ ᱠᱟᱨᱚᱱ ᱛᱮᱜᱮ ᱥᱟᱱᱟᱢ ᱦᱚᱲ ᱜᱚᱲᱚ ᱜᱚᱯᱚᱲᱚ ᱠᱟᱛᱮᱫ ᱱᱚᱣᱟ ᱥᱟᱱᱛᱟᱲ ᱥᱟᱶᱛᱟ ᱨᱮ, ᱟᱹᱫᱤᱵᱟᱹᱥᱤ ᱥᱟᱶᱛᱟ ᱨᱮ ᱵᱟᱧᱪᱟᱜ ᱞᱟᱜᱟᱣ ᱵᱚᱱᱟ᱾ ᱛᱚ ᱦᱳᱭ, ᱥᱟᱱᱟᱢ ᱫᱤᱥᱚᱢ ᱦᱚᱲ ᱠᱚ, ᱛᱮᱦᱮᱧ ᱥᱟᱶᱛᱟ ᱮᱵᱷᱮᱱ ᱵᱚᱱ ᱵᱟᱲᱟᱭᱟ, ᱫᱤᱥᱚᱢ ᱡᱟᱠ ᱨᱮ ᱫᱟᱬᱟᱱ ᱠᱟᱱᱟ, ᱡᱟᱦᱟᱸ ᱫᱚ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱚᱱᱟ ᱥᱟᱶᱛᱮ ᱛᱨᱤᱯᱩᱨᱟ ᱦᱟᱹᱵᱤᱡ᱾ ᱢᱮᱱᱠᱷᱟᱱ ᱥᱟᱶᱛᱟ ᱮᱵᱷᱮᱱ ᱡᱟᱦᱟᱸ ᱛᱤᱱᱟᱹᱜ ᱮ ᱪᱮᱥᱴᱟᱭᱮᱫᱼᱟ, ᱟᱵᱚᱣᱟᱜ ᱥᱚᱢᱟᱡᱽ ᱨᱮᱱᱟᱜ ᱵᱮᱥᱟᱜ ᱵᱟᱹᱲᱤᱡᱟᱜ ᱥᱟᱱᱟᱢ ᱞᱮᱠᱟᱱᱟᱜ ᱠᱟᱛᱷᱟ ᱠᱚᱭ ᱛᱩᱢᱟᱹᱞ ᱟᱵᱚᱱ ᱠᱟᱱᱟ᱾ ᱟᱨ ᱚᱱᱟ ᱥᱟᱶ ᱥᱟᱶᱛᱮ ᱛᱚᱯᱟᱣ ᱟᱠᱟᱱ ᱫᱟᱯᱟᱞ ᱟᱠᱟᱱ ᱡᱟᱦᱟᱸ ᱞᱮᱠᱟᱱᱟᱜ ᱠᱟᱛᱷᱟ ᱠᱚ, ᱱᱚᱣᱟ ᱠᱚᱦᱚᱸ ᱟᱵᱚᱣᱟᱜ ᱥᱟᱶᱛᱟ ᱛᱟᱞᱟᱨᱮᱭ ᱛᱟᱨᱥᱮ ᱟᱵᱚᱱ ᱠᱟᱱᱟ᱾ ᱟᱨ ᱡᱟᱦᱟᱸ ᱞᱮᱠᱟ ᱨᱮᱸᱜᱮᱡ ᱱᱟᱪᱟᱨ ᱫᱩᱠᱷᱟᱹᱞᱤ, ᱡᱟᱦᱟᱸ ᱛᱤᱱᱟᱹᱜ ᱱᱚᱝᱠᱟᱱ ᱦᱚᱲ ᱠᱚ, ᱡᱟᱦᱟᱸᱭ ᱫᱚ ᱥᱟᱛᱮ ᱞᱟᱛᱟᱨ ᱨᱮ, ᱠᱩᱰᱟᱹᱢ ᱠᱚᱪᱟ ᱨᱮ, ᱥᱤᱞᱯᱤᱧ ᱫᱟᱱᱟᱝ ᱨᱮ ᱢᱮᱫ ᱫᱟᱜ ᱡᱚᱨᱚᱜ ᱠᱟᱱ ᱛᱟᱠᱚᱱ, ᱩᱱᱠᱩ ᱠᱚᱣᱟᱜ ᱠᱟᱛᱷᱟ ᱦᱚᱸ ᱥᱟᱶᱛᱟ ᱮᱵᱷᱮᱱ ᱮ ᱪᱮᱥᱴᱟᱭᱮᱫᱼᱟ, ᱡᱟᱦᱟᱸ ᱫᱚ ᱥᱟᱢᱟᱝ ᱥᱮᱱ ᱦᱤᱡᱩᱜ ᱢᱟ, ᱫᱤᱥᱚᱢ ᱡᱟᱠ ᱨᱮ ᱟᱠᱚᱣᱟᱜ ᱫᱩᱠ, ᱟᱠᱚ ᱠᱚᱣᱟᱜ ᱨᱟᱹᱥᱠᱟᱹ ᱡᱟᱛᱮ ᱠᱚ ᱥᱚᱫᱚᱨ ᱫᱟᱲᱮᱭᱟᱜ ᱢᱟ᱾ ᱥᱟᱶᱛᱟ ᱮᱵᱷᱮᱱ ᱫᱚ ᱱᱚᱣᱟ ᱞᱟᱹᱜᱤᱫ ᱜᱮ ᱵᱮᱱᱟᱣ ᱟᱠᱟᱱ ᱛᱟᱵᱚᱱᱟ᱾ ᱟᱨ ᱛᱮᱦᱮᱧ ᱠᱚ ᱥᱮᱴᱮᱨ ᱟᱠᱟᱱ ᱛᱟᱵᱚᱱᱟ ᱟᱹᱰᱤ ᱜᱟᱱ ᱵᱚᱭᱦᱟ ᱢᱤᱥᱤ, ᱚᱱᱟ ᱥᱟᱶᱛᱮ ᱜᱚᱜᱚ ᱛᱟᱠᱚ ᱯᱩᱨᱩᱫᱷᱩᱞ ᱠᱷᱚᱱ ᱮᱦᱚᱵ ᱠᱟᱛᱮ ᱦᱩᱰᱤᱧ ᱵᱟᱹᱵᱩ ᱛᱟᱠᱚ ᱦᱟᱹᱵᱤᱡ ᱥᱟᱱᱟᱢ ᱦᱚᱲ ᱠᱚ ᱥᱮᱴᱮᱨ ᱟᱠᱟᱱᱟ᱾ ᱟᱨ ᱱᱚᱰᱮ ᱟᱹᱛᱩ ᱢᱚᱬᱮ ᱦᱚᱲ ᱠᱚᱦᱚᱸ ᱢᱮᱱᱟᱜ ᱠᱚᱣᱟ᱾ ᱱᱩᱭ ᱵᱚᱭᱦᱟ ᱯᱨᱚᱛᱷᱚᱢ ᱢᱩᱨᱢᱩᱣᱟᱜ ᱫᱩᱠ ᱨᱮ ᱥᱟᱱᱟᱢ ᱦᱚᱲ ᱢᱤᱫ ᱞᱮᱠᱟ ᱱᱚᱣᱟ ᱟᱛᱳ ᱨᱮᱱ ᱦᱚᱲ ᱠᱚ ᱫᱩᱠ ᱟᱠᱟᱱᱟ᱾ ᱛᱚ ᱚᱱᱟ ᱞᱮᱠᱟᱛᱮ ᱟᱵᱚ ᱠᱚᱣᱟᱜ ᱜᱚᱲᱚ ᱜᱚᱯᱚᱲᱚ ᱜᱮ ᱱᱤᱛᱚᱜᱟᱜ ᱢᱟᱨᱟᱝ ᱫᱟᱲᱮ᱾ ᱛᱚ ᱚᱱᱟ ᱠᱟᱨᱚᱱ ᱛᱮ ᱛᱮᱦᱮᱧ ᱥᱟᱶᱛᱟ ᱮᱵᱷᱮᱱ ᱮ ᱢᱮᱢᱮᱱ ᱠᱟᱱᱟ, ᱫᱮ ᱫᱮᱞᱟ ᱵᱚᱱ ᱱᱚᱣᱟ ᱱᱤᱭᱩᱡᱽ ᱵᱤᱥᱛᱟᱨ ᱛᱮᱵᱚᱱ ᱧᱮᱞ ᱢᱟ, ᱟᱞᱚᱵᱚᱱ ᱥᱠᱤᱯ ᱢᱟ᱾ ᱠᱟᱨᱚᱱ ᱛᱮᱦᱮᱧ ᱱᱩᱠᱩ ᱠᱚ ᱫᱩᱠ ᱟᱠᱟᱱᱟ, ᱜᱟᱯᱟ ᱫᱤᱱ ᱦᱤᱞᱳᱜ ᱤᱧᱤᱧ ᱫᱩᱠᱩᱜᱼᱟ, ᱠᱤᱝᱵᱟ ᱦᱟᱯᱮᱱ ᱫᱤᱱ ᱦᱤᱞᱳᱜ ᱟᱢ ᱦᱚᱸᱢ ᱫᱩᱠᱩᱜᱼᱟ, ᱟᱢ ᱦᱚᱸᱢ ᱦᱚᱦᱚᱭᱟ᱾ ᱚᱱᱟ ᱠᱟᱨᱚᱱ ᱛᱮ ᱟᱢ ᱡᱮᱢᱚᱱ ᱱᱚᱰᱮ ᱵᱟᱢ ᱦᱮᱡ ᱫᱟᱲᱮᱭᱟᱜ ᱠᱟᱱᱟ, ᱢᱮᱱᱠᱷᱟᱱ ᱛᱚᱱ ᱛᱮ ᱢᱚᱱ ᱛᱮ ᱫᱷᱚᱱ ᱛᱮ ᱜᱚᱲᱚᱜ ᱢᱮ᱾ ᱚᱱᱠᱟ ᱞᱮᱠᱟ ᱜᱮ ᱟᱢ ᱦᱚᱸ ᱡᱩᱫᱤᱢ ᱫᱩᱠᱩᱜᱼᱟ ᱵᱚᱭᱦᱟ ᱥᱮ ᱢᱤᱥᱤ, ᱱᱩᱠᱩ ᱦᱚᱸ ᱥᱟᱱᱟᱢ ᱦᱚᱲ ᱦᱚᱸ ᱟᱞᱮ ᱟᱯᱮ ᱞᱮ ᱜᱚᱲᱚ ᱟᱯᱮᱭᱟ᱾ ᱛᱚ ᱥᱟᱱᱟᱢ ᱫᱤᱥᱚᱢ ᱦᱚᱲ ᱠᱚ, ᱱᱚᱰᱮ ᱵᱚᱱ ᱧᱮᱞ ᱠᱟᱱᱟ ᱠᱟᱴᱜᱷᱚᱲᱟ ᱟᱛᱳ ᱨᱮ ᱱᱚᱣᱟ ᱵᱟᱥᱛᱤ ᱠᱩᱞᱦᱤ ᱨᱮ ᱢᱟᱹᱡᱷᱤ ᱵᱟᱵᱟ᱾ ᱜᱚᱢᱠᱮ, ᱟᱵᱮᱱᱟᱜ ᱩᱯᱨᱩᱢ ᱵᱮᱱ ᱞᱟᱹᱭᱟ? ᱟᱹᱞᱤᱧ ᱧᱩᱛᱩᱢ ᱛᱟᱨᱟᱯᱚᱫ ᱦᱟᱸᱥᱫᱟ᱾ ᱛᱟᱨᱟᱯᱚᱫ ᱫᱟ, ᱟᱵᱮᱱᱟᱜ ᱰᱤᱴᱮᱞᱥ ᱮᱰᱨᱮᱥ ᱞᱟᱹᱭ ᱵᱮᱱ ᱱᱚᱰᱮᱱᱟᱜ᱾ ᱦᱮᱸ, ᱟᱹᱞᱤᱧ ᱫᱚ ᱱᱚᱰᱮᱱᱤᱡ ᱢᱟᱹᱡᱷᱤ ᱵᱟᱵᱟ ᱠᱟᱱᱟᱞᱤᱧ᱾ ᱦᱳᱭ᱾ ᱦᱮᱸ᱾ ᱟᱪᱪᱷᱟ, ᱡᱟᱭᱦᱳᱠ, ᱢᱟᱹᱡᱷᱤ ᱵᱟᱵᱟ ᱛᱟᱨᱟᱯᱚᱫᱚ ᱦᱟᱸᱥᱫᱟ ᱜᱚᱢᱠᱮ, ᱦᱚᱸᱜᱼᱚᱭ ᱡᱮ ᱵᱟᱹᱵᱩ ᱯᱨᱚᱛᱷᱚᱢ ᱢᱩᱨᱢᱩ, ᱱᱩᱭ ᱡᱟᱦᱟᱸ ᱞᱮᱠᱟ ᱨᱳᱜᱽ ᱟᱡᱟᱨ ᱨᱮ ᱧᱩᱨᱩ ᱟᱠᱟᱱ, ᱱᱚᱣᱟ ᱤᱫᱤ ᱠᱟᱛᱮ ᱟᱯᱮ ᱟᱹᱛᱩ ᱦᱚᱲ ᱯᱮ ᱜᱟᱞᱚᱪ ᱜᱚᱴᱟᱣ ᱟᱠᱟᱫᱼᱟ ᱡᱮ ᱱᱩᱭᱮ ᱫᱩᱠ ᱟᱠᱟᱱ ᱛᱟᱵᱚᱱᱟ, ᱥᱮ ᱱᱚᱣᱟ ᱤᱫᱤ ᱠᱟᱛᱮ ᱯᱮ ᱫᱩᱲᱩᱵ ᱛᱤᱸᱜᱩ ᱟᱠᱟᱱᱟ, ᱚᱠᱟ ᱞᱮᱠᱟ ᱨᱮᱵᱚᱱ ᱱᱟᱯᱟᱭᱮᱭᱟ? ᱦᱮᱸ, ᱚᱱᱮᱠ ᱵᱟᱨ ᱞᱮ ᱫᱩᱲᱩᱵ ᱛᱤᱸᱜᱩ ᱟᱠᱟᱫᱟ᱾ ᱱᱚᱣᱟ ᱫᱚ ᱜᱚᱴᱟ, ᱱᱚᱣᱟ ᱟᱡ ᱵᱟ ᱦᱚᱸ ᱜᱚᱴᱟ ᱟᱥᱮᱱ ᱵᱟᱲᱟ ᱟᱠᱟᱫᱮᱭᱟ᱾ ᱟᱫᱚ ᱪᱮᱥᱴᱟ ᱵᱚᱦᱩ, ᱮᱠᱷᱚᱱᱳ ᱪᱮᱥᱴᱟ ᱫᱚ ᱪᱟᱹᱞᱩᱜ ᱠᱟᱱ ᱜᱮᱭᱟ᱾ ᱟᱭᱢᱟ ᱥᱟᱨᱦᱟᱣ᱾ ᱛᱚ ᱡᱟᱦᱟᱸ ᱞᱮᱠᱟ ᱟᱯᱮ ᱟᱹᱛᱩ ᱢᱤᱫᱴᱮᱱ ᱥᱟᱛᱴᱤ ᱴᱚᱞᱟ ᱢᱮᱱᱟᱜᱼᱟ, ᱥᱮ ᱟᱯᱮᱭᱟᱜ ᱡᱟᱦᱟᱸ ᱵᱟᱥᱛᱤ ᱴᱚᱞᱟ, ᱢᱟᱱᱮ ᱞᱟᱹᱴᱩ ᱠᱩᱞᱦᱤ ᱠᱟᱱ ᱛᱟᱯᱮᱭᱟ, ᱟᱯᱮ ᱞᱮᱠᱟᱛᱮ ᱡᱟᱦᱟᱸ ᱛᱤᱱᱟᱹᱜ ᱠᱚᱢ ᱵᱮᱥᱤ ᱜᱚᱲᱚ ᱨᱮᱱᱟᱜ ᱯᱮ ᱠᱩᱨᱩᱢᱩᱴᱩ ᱟᱠᱟᱫᱟ? ᱦᱮᱸ, ᱜᱚᱲᱚ ᱫᱚᱞᱮ ᱠᱩᱨᱩᱢᱩᱴᱩ ᱟᱠᱟᱫ ᱜᱮᱭᱟ᱾ ᱟᱪᱪᱷᱟ᱾ ᱠᱚᱢ ᱵᱮᱥᱤ ᱜᱚᱲᱚ ᱫᱚᱞᱮ ᱠᱩᱨᱩᱢᱩᱴᱩ ᱟᱠᱟᱫ ᱜᱮᱭᱟ ᱚᱱᱟ ᱫᱚ᱾ ᱛᱚ ᱟᱭᱢᱟ ᱥᱟᱨᱦᱟᱣ᱾ ᱵᱟᱲᱟᱭᱟᱵᱚᱱ ᱢᱤᱫᱴᱮᱱ ᱟᱛᱳ ᱨᱮᱱ ᱢᱟᱹᱡᱷᱤ ᱦᱚᱲ ᱡᱟᱦᱟᱸᱭ ᱠᱟᱱᱟᱭ ᱢᱚᱫᱷᱚᱱ ᱠᱷᱩᱱᱴᱤ, ᱡᱟᱦᱟᱸᱭ ᱫᱚ ᱵᱟᱵᱟ ᱞᱮᱠᱟᱭ ᱛᱟᱦᱮᱱᱟ, ᱥᱩᱠ ᱨᱮ ᱫᱩᱠ ᱨᱮ ᱟᱜᱚᱞ ᱨᱮ ᱰᱤᱜᱟᱹᱞ ᱨᱮ ᱱᱩᱭ ᱜᱮᱵᱚᱱ ᱯᱟᱸᱡᱟᱭᱮᱭᱟ ᱥᱮ ᱱᱩᱭ ᱴᱷᱮᱡ ᱠᱷᱚᱡ ᱜᱮ ᱟᱵᱚᱣᱟᱜ ᱯᱟᱹᱭᱲᱤ ᱵᱚᱱ ᱞᱟᱦᱟᱭᱟ᱾ ᱛᱚ ᱚᱱᱟ ᱞᱮᱠᱟᱛᱮ ᱛᱮᱦᱮᱧ ᱦᱚᱸ ᱥᱮᱴᱮᱨ ᱢᱮᱱᱟᱭᱟ ᱱᱚᱣᱟ ᱫᱩᱠᱷᱟᱹᱞᱤ ᱜᱷᱟᱨᱚᱸᱡᱽ ᱨᱮ, ᱱᱚᱣᱟ ᱫᱩᱠᱷᱟᱹᱞᱤ ᱯᱚᱨᱤᱵᱟᱨ ᱨᱮ᱾ ᱜᱚᱢᱠᱮ, ᱟᱵᱮᱱᱟᱜ ᱩᱯᱨᱩᱢ? ᱟᱹᱞᱤᱧ ᱛᱨᱤᱞᱳᱪᱚᱱ ᱢᱩᱨᱢᱩ, ᱟᱛᱳ ᱨᱮᱱ ᱢᱟᱹᱞᱤᱠ ᱵᱷᱚᱫᱽᱫᱚ ᱢᱮᱱᱛᱮ ᱩᱨᱩᱢ ᱞᱤᱧᱟᱹ ᱠᱚ᱾ ᱢᱟᱹᱞᱤᱠ ᱵᱷᱚᱫᱽᱫᱚ, ᱚᱠᱟᱴᱟᱜ ᱢᱟᱹᱱ ᱨᱮ ᱢᱮᱱᱟᱜ ᱵᱮᱱᱟ? ᱳᱭ ᱵᱷᱚᱫᱽᱫᱚ᱾ ᱵᱷᱚᱫᱽᱫᱚ ᱢᱟᱹᱱ ᱨᱮ ᱜᱚᱢᱠᱮ ᱢᱮᱱᱟᱭᱟ᱾ ᱫᱮᱵᱫᱟᱥ ᱦᱟᱸᱥᱫᱟ᱾ ᱱᱚᱣᱟ ᱟᱛᱳ ᱨᱮᱱ ᱟᱵᱮᱱ ᱦᱚᱸ ᱵᱷᱚᱫᱽᱫᱚ ᱵᱟᱵᱟ ᱠᱟᱱᱟ ᱵᱮᱱ? ᱵᱷᱚᱫᱽᱫᱚ ᱠᱟᱱᱟ᱾ ᱛᱚ ᱡᱟᱭᱦᱳᱠ, ᱛᱮᱦᱮᱧ ᱢᱟᱹᱡᱷᱤ ᱠᱷᱚᱡ ᱮᱦᱚᱵ ᱠᱟᱛᱮ ᱵᱷᱚᱫᱽᱫᱚ ᱦᱟᱹᱵᱤᱡ ᱱᱚᱰᱮ ᱢᱮᱱᱟᱜ ᱠᱚᱣᱟ, ᱟᱨ ᱱᱚᱰᱮ ᱜᱚᱜᱚ ᱛᱟᱠᱚ ᱦᱚᱸ ᱢᱮᱱᱟᱜ ᱠᱚᱣᱟ, ᱛᱤᱨᱞᱟᱹ ᱠᱚᱦᱚᱸ᱾ ᱜᱚᱜᱚ, ᱟᱵᱮᱱᱟᱜ ᱧᱩᱛᱩᱢ ᱪᱮᱫ ᱛᱟᱵᱮᱱ? ᱢᱟᱞᱚᱛᱤ ᱢᱩᱨᱢᱩ᱾ ᱡᱳᱨ ᱧᱚᱜ ᱨᱚᱲ ᱵᱮᱱ, ᱢᱟᱞᱚᱛᱤ᱾ ᱢᱟᱞᱚᱛᱤ ᱢᱩᱨᱢᱩ᱾ ᱟᱡ ᱢᱟᱨᱟᱝ ᱜᱚ ᱠᱟᱱᱟᱭ᱾ ᱯᱨᱚᱛᱷᱚᱢ ᱢᱩᱨᱢᱩ ᱨᱮᱱ ᱫᱚ ᱟᱡ ᱢᱟᱨᱟᱝ ᱜᱚ ᱠᱟᱱᱟ? ᱦᱮᱸ, ᱦᱮᱸ, ᱟᱡ ᱢᱟᱨᱟᱝ ᱜᱚ ᱠᱟᱱᱟᱭ᱾ ᱟᱪᱪᱷᱟ, ᱛᱚ ᱱᱚᱰᱮ ᱟᱹᱰᱤ ᱥᱟᱸᱜᱮ ᱛᱟᱭᱚᱢ ᱥᱮᱫ ᱦᱚᱸ ᱢᱮᱱᱟᱜ ᱠᱚ ᱛᱟᱵᱚᱱᱟ᱾ ᱯᱨᱚᱛᱷᱚᱢ ᱢᱩᱨᱢᱩ ᱨᱮᱱ ᱡᱟᱦᱟᱸᱭ ᱭᱩ ᱵᱟᱵᱟ ᱠᱟᱱᱟ ᱠᱤᱱ, ᱡᱟᱱᱟᱢ ᱟᱭᱳ ᱡᱟᱱᱟᱢ ᱵᱟᱵᱟ, ᱩᱱᱠᱤᱱ ᱫᱚ ᱱᱩᱠᱤᱱ ᱠᱟᱱ ᱜᱮᱭᱟ ᱠᱤᱱ᱾ ᱛᱚ ᱵᱟᱵᱟ, ᱢᱟᱥᱮ ᱟᱢᱟᱜ ᱩᱯᱨᱩᱢ ᱞᱟᱹᱭ ᱛᱟᱢ, ᱧᱩᱛᱩᱢ ᱪᱮᱫ ᱛᱟᱢ? ᱵᱤᱱᱳᱫ ᱢᱩᱨᱢᱩ᱾ ᱵᱤᱱᱳᱫ ᱢᱩᱨᱢᱩ᱾ ᱟᱨ ᱜᱚᱜᱚ, ᱟᱢᱟᱜ ᱧᱩᱛᱩᱢ? ᱤᱧᱟᱹᱜ ᱥᱚᱛᱭᱚᱵᱚᱛᱤ ᱢᱩᱨᱢᱩ᱾ ᱟᱪᱪᱷᱟ, ᱱᱩᱭ ᱡᱟᱦᱟᱸᱭ ᱯᱨᱚᱛᱷᱚᱢ ᱢᱩᱨᱢᱩ, ᱱᱩᱭ ᱡᱟᱦᱟᱸᱭ ᱟᱵᱮᱱ ᱨᱮᱱ ᱵᱟᱹᱵᱩ ᱥᱮ ᱵᱮᱴᱟ, ᱛᱤᱥ ᱠᱷᱚᱱᱟᱜ ᱱᱚᱣᱟ ᱟᱡᱟᱨ ᱨᱮ ᱥᱮ ᱱᱚᱣᱟ ᱨᱳᱜᱽ ᱨᱮ ᱢᱮᱱᱟᱭᱟ? ᱢᱚᱴᱟᱢᱩᱴᱤ 4-5 ᱥᱮᱨᱢᱟ ᱞᱟᱦᱟ ᱠᱷᱚᱡ᱾ 4-5 ᱥᱮᱨᱢᱟ ᱞᱟᱦᱟ ᱠᱷᱚᱡ? ᱦᱮᱸ᱾ ᱦᱮᱸ᱾ ᱟᱫᱚ ᱱᱚᱣᱟ ᱤᱫᱤ ᱠᱟᱛᱮ ᱡᱟᱦᱟᱸ ᱞᱮᱠᱟ ᱨᱟᱱ ᱢᱩᱨᱜᱟᱹᱱ ᱴᱨᱤᱴᱢᱮᱱᱴ ᱞᱟᱹᱜᱤᱫ ᱡᱟᱦᱟᱸ ᱛᱤᱱᱟᱹᱜ ᱵᱮᱵᱚᱥᱛᱷᱟ, ᱱᱚᱝᱠᱟ ᱟᱵᱮᱱ ᱵᱮᱱ ᱟᱥᱮᱱ ᱟᱠᱟᱫᱮᱭᱟ ᱥᱮ ᱵᱮᱱ ᱧᱮᱞ ᱦᱚᱪᱚ ᱟᱠᱟᱫᱮᱭᱟ? ᱦᱮᱸ, ᱟᱥᱮᱱ ᱦᱚᱸᱞᱤᱧ ᱟᱥᱮᱱ ᱠᱟᱫᱮᱭᱟ, ᱧᱮᱞ ᱦᱚᱸᱞᱤᱧ ᱧᱮᱞ ᱦᱚᱪᱚ ᱟᱠᱟᱫᱮᱭᱟ᱾ ᱱᱚᱰᱮ ᱫᱚ ᱟᱡ ᱨᱮᱱ ᱡᱟᱦᱟᱸᱭ ᱦᱩᱰᱤᱧ ᱢᱤᱥᱨᱟ ᱢᱮᱱᱟᱭᱟ᱾ ᱵᱩᱱᱩ, ᱪᱮᱫ ᱛᱟᱢ ᱧᱩᱛᱩᱢ? ᱯᱚᱢᱤᱛᱟ ᱢᱩᱨᱢᱩ᱾ ᱯᱚᱢᱤᱛᱟ ᱢᱩᱨᱢᱩ, ᱟᱫᱚ ᱟᱢ ᱫᱟᱫᱟ ᱦᱚᱸᱜᱼᱚᱭ ᱡᱮ ᱨᱳᱜᱽ ᱟᱡᱟᱨ ᱨᱮ ᱱᱤᱛᱚᱜ ᱢᱮᱱᱟᱭᱟ, ᱨᱩᱣᱟᱹ ᱦᱟᱹᱥᱩ ᱨᱮ, ᱱᱚᱣᱟ ᱤᱫᱤ ᱠᱟᱛᱮᱫ ᱟᱢ ᱪᱮᱫ ᱞᱮᱠᱟᱢ ᱵᱩᱡᱮᱜᱼᱟ? ᱠᱚᱥᱴᱚᱢ ᱵᱩᱡᱷᱟᱹᱣᱮᱜᱼᱟ? ᱠᱚᱥᱴᱚᱧ ᱵᱩᱡᱮᱫ ᱜᱮᱭᱟ᱾ ᱫᱤᱥᱚᱢ ᱦᱚᱲ ᱴᱷᱮᱱ ᱪᱮᱫ ᱞᱮᱠᱟᱱ ᱠᱟᱛᱷᱟᱢ ᱞᱟᱹᱭᱟ? ᱢᱟᱱᱮ ᱡᱚᱛᱚ ᱦᱚᱲ ᱜᱮ ᱥᱚᱸᱜᱮ ᱛᱮ ᱡᱟᱛᱮ ᱠᱚ ᱛᱟᱦᱮᱱ ᱢᱟ᱾ ᱢᱳᱴ ᱠᱟᱛᱷᱟ ᱡᱮᱢᱚᱱ ᱠᱚ ᱜᱚᱲᱚ ᱜᱚᱯᱚᱲᱚᱜ ᱢᱟ᱾ ᱦᱮᱸ᱾ ᱱᱚᱝᱠᱟᱱ ᱫᱚᱥᱟ ᱨᱮ ᱟᱢ ᱥᱟᱢᱟᱝ ᱨᱮᱢ ᱧᱮᱞᱮ ᱠᱟᱱᱟ 4 ᱵᱚᱪᱷᱚᱨ ᱫᱷᱚᱨᱮ, 5 ᱵᱚᱪᱷᱚᱨ ᱫᱷᱚᱨᱮ, ᱪᱮᱫ ᱞᱮᱠᱟ ᱠᱚᱥᱴᱚᱢ ᱵᱩᱡᱷᱟᱹᱣᱮᱫᱼᱟ? ᱠᱚᱥᱴᱚ ᱫᱚᱧ ᱵᱩᱡᱷᱟᱹᱣᱮᱫ, ᱪᱮᱫ ᱞᱮᱠᱟ ᱮᱱᱟᱱᱤᱧ ᱦᱮᱡ ᱦᱚᱵᱚᱨ ᱠᱟᱫᱮᱭᱟ, ᱚᱱᱠᱟ ᱜᱮ ᱱᱤᱛᱚᱜ ᱦᱚᱸ ᱠᱚᱥᱴᱚ ᱛᱤᱧ᱾ ᱡᱟᱦᱟᱸ ᱞᱮᱠᱟ ᱟᱯᱮ ᱠᱚᱣᱟᱜ ᱴᱟᱠᱟ ᱯᱚᱭᱥᱟ ᱨᱮᱱᱟᱜ ᱡᱟᱦᱟᱸ ᱞᱮᱠᱟ ᱥᱚᱢᱚᱥᱥᱟ ᱠᱟᱱ ᱛᱟᱯᱮᱭᱟ, ᱛᱤᱱᱟᱹᱜ ᱜᱟᱱ ᱴᱟᱠᱟ ᱯᱚᱭᱥᱟ ᱠᱷᱚᱨᱪᱟ ᱟᱠᱟᱱ ᱛᱟᱯᱮᱭᱟ ᱢᱮᱱᱛᱮ ᱟᱯᱮ ᱯᱮ ᱟᱹᱭᱠᱟᱹᱣ ᱫᱟᱲᱮᱭᱟᱜ ᱠᱟᱱᱟ ᱱᱤᱛᱚᱜ ᱫᱷᱟᱹᱵᱤᱡ ᱛᱮ? ᱱᱤᱛ ᱠᱷᱚᱨᱪᱟ ᱟᱠᱟᱫ ᱜᱮᱭᱟᱞᱮ ᱰᱷᱮᱨ ᱜᱮ᱾ ᱟᱭᱢᱟ ᱜᱟᱱ ᱴᱟᱠᱟ ᱜᱮ? ᱟᱭᱢᱟ, ᱢᱚᱴᱟᱢᱩᱴᱤ 2-2.5 ᱞᱟᱠᱷ ᱜᱟᱱ ᱠᱷᱚᱨᱚᱪ ᱠᱟᱱ ᱛᱟᱞᱮᱭᱟ᱾ ᱫᱤᱱ ᱟᱹᱜᱩ ᱫᱤᱱ ᱡᱚᱢ ᱦᱚᱲ ᱠᱟᱱᱟ ᱵᱚᱱ, ᱦᱚᱭᱛᱮ ᱴᱩᱠᱩᱡ ᱞᱟᱲᱟᱜ ᱛᱟᱵᱚᱱᱟ ᱟᱫᱚᱢ ᱟᱫᱚᱢ ᱜᱷᱟᱨᱚᱸᱡᱽ ᱨᱮᱫᱚ᱾ ᱚᱱᱠᱟᱱ ᱯᱚᱨᱤᱵᱟᱨ ᱨᱮ ᱱᱚᱝᱠᱟᱱᱟᱜ ᱫᱩᱠ ᱦᱤᱡᱩᱜᱼᱟ, ᱢᱟᱱᱮ ᱪᱮᱫ ᱞᱮᱠᱟᱱ ᱥᱚᱢᱚᱥᱥᱟ? ᱛᱚ ᱵᱚᱭᱦᱟ, ᱢᱟᱥᱮ ᱟᱢᱟᱜ ᱢᱚᱪᱟᱛᱮ ᱠᱟᱹᱴᱤᱡ ᱧᱩᱛᱩᱢᱤᱧ ᱠᱩᱞᱤ ᱢᱮᱭᱟ, ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱯᱨᱚᱛᱷᱚᱢ ᱢᱩᱨᱢᱩ, ᱟᱹᱛᱩ ᱠᱟᱴᱷᱜᱚᱲᱟ ᱵᱟᱥᱛᱤ ᱛᱟᱞᱮ᱾ ᱦᱳᱭ, ᱟᱫᱚ ᱢᱟᱥᱮ ᱛᱤᱥ ᱠᱷᱚᱱᱟᱜ ᱱᱚᱝᱠᱟᱱ ᱟᱡᱟᱨ ᱨᱮᱢ ᱧᱩᱨ ᱟᱠᱟᱱᱟ? ᱯᱨᱟᱭ 4-5 ᱵᱚᱪᱷᱚᱨ ᱫᱷᱚᱨᱮ ᱱᱚᱝᱠᱟᱱ ᱟᱡᱟᱨ ᱨᱤᱧ ᱧᱩᱨᱟᱹᱣ ᱟᱠᱟᱱᱟ᱾ ᱟᱭᱢᱟ ᱟᱭᱢᱟ ᱰᱟᱠᱛᱟᱨ ᱚᱲᱟᱜ ᱤᱧ ᱫᱟᱬᱟ ᱟᱠᱟᱫᱟ, ᱜᱚᱴᱟ ᱵᱮᱝᱜᱟᱞᱳᱨ, ᱜᱚᱴᱟ ᱪᱮᱱᱱᱟᱭᱤᱧ ᱫᱟᱬᱟ ᱟᱠᱟᱫᱟ, ᱛᱟᱹᱣ ᱠᱳᱱᱳ ᱴᱟᱠᱟ ᱵᱟᱝᱛᱮ ᱚᱯᱟᱨᱮᱥᱚᱱ ᱵᱟᱹᱧ ᱠᱚᱨᱟᱣ ᱫᱟᱲᱮ ᱟᱠᱟᱫᱟ᱾ ᱛᱚ ᱟᱸᱡᱚᱢᱮᱜᱼᱟ ᱵᱚᱱ, ᱡᱟᱦᱟᱸ ᱫᱚ ᱟᱹᱫᱤᱵᱟᱹᱥᱤ ᱠᱚᱣᱟᱜ ᱢᱟᱨᱟᱝ ᱥᱚᱢᱚᱥᱥᱟ, ᱡᱟᱦᱟᱸ ᱫᱚ ᱠᱟᱱ ᱛᱟᱵᱚᱱᱟ ᱠᱟᱹᱣᱰᱤ, ᱡᱟᱦᱟᱸ ᱫᱚ ᱠᱟᱱ ᱛᱟᱵᱚᱱᱟ ᱴᱟᱠᱟ ᱯᱚᱭᱥᱟ᱾ ᱟᱪᱪᱷᱟ, ᱡᱟᱦᱟᱸ ᱞᱮᱠᱟ ᱟᱢᱟᱜ ᱨᱳᱜᱽ ᱟᱡᱟᱨ, ᱱᱚᱣᱟ ᱫᱚ ᱪᱮᱫ ᱠᱚ ᱢᱮᱛᱟᱜ ᱠᱟᱱ ᱛᱟᱢᱟ ᱰᱟᱠᱛᱟᱨ? ᱰᱟᱠᱛᱟᱨ ᱫᱚᱠᱚ ᱢᱮᱛᱟᱜ ᱠᱟᱱᱟ ᱱᱚᱣᱟ ᱫᱚ ᱴᱤᱭᱩᱢᱟᱨ, ᱥᱯᱟᱭᱤᱱ ᱠᱚᱨᱰ ᱨᱮ ᱦᱩᱭ ᱠᱟᱱᱟ ᱴᱤᱭᱩᱢᱟᱨ᱾ ᱟᱨ ᱛᱤᱱᱟᱹᱜ ᱫᱤᱱ ᱢᱟᱲᱟᱝ ᱱᱚᱣᱟ ᱡᱟᱦᱟᱸ ᱴᱤᱭᱩᱢᱟᱨᱮᱢ ᱞᱟᱹᱭᱮᱜᱼᱟ, ᱥᱯᱟᱭᱱᱟᱞ ᱠᱚᱨᱰ ᱨᱮ ᱡᱟᱦᱟᱸ ᱦᱩᱭ ᱠᱟᱱᱟ, ᱛᱤᱱᱟᱹᱜ ᱫᱤᱱ ᱢᱟᱲᱟᱝ ᱱᱚᱣᱟ ᱫᱚ ᱥᱟᱵ ᱟᱠᱟᱱᱟ? ᱥᱟᱵ ᱠᱟᱱᱟ 2-3 ᱵᱚᱪᱷᱚᱨ ᱞᱟᱦᱟ ᱥᱟᱵ ᱫᱚ ᱥᱟᱵ ᱠᱟᱱᱟ, ᱟᱫᱚ ᱯᱚᱭᱥᱟ ᱵᱟᱝᱛᱮ ᱵᱟᱹᱧ ᱠᱚᱨᱟᱣ ᱫᱟᱲᱮ ᱠᱟᱫᱟ᱾ ᱞᱟᱦᱟᱛᱮ ᱚᱱᱠᱟ ᱯᱚᱭᱥᱟ ᱯᱟᱹᱛᱤᱧ ᱠᱷᱚᱨᱚᱪ ᱠᱟᱫᱟ, ᱚᱱᱠᱟ ᱨᱟᱱ ᱦᱟᱹᱱᱤ ᱦᱟᱸᱰᱮ ᱱᱟᱰᱮ ᱰᱟᱠᱛᱟᱨ ᱨᱤᱧ ᱥᱮᱱ ᱠᱟᱱᱟ, ᱱᱚᱣᱟ ᱨᱟᱱ ᱦᱚᱛᱮᱡ ᱛᱮ ᱯᱚᱭᱥᱟ ᱠᱚ ᱠᱷᱚᱨᱚᱪ ᱪᱟᱵᱟᱣ ᱠᱟᱱᱟ, ᱚᱱᱛᱮ ᱵᱟᱹᱧ ᱠᱚᱨᱟᱣ ᱫᱟᱲᱮ ᱠᱟᱫᱟ ᱚᱯᱟᱨᱮᱥᱚᱱ ᱠᱚ᱾ ᱱᱤᱛᱚᱜ ᱟᱢᱟᱜ ᱦᱚᱲᱢᱚ ᱠᱚᱨᱮ ᱚᱠᱟ ᱠᱚᱨᱮ ᱚᱠᱟ ᱴᱷᱮᱡ ᱪᱮᱫ ᱞᱮᱠᱟᱢ ᱵᱩᱡᱽ ᱮᱫᱟ? ᱠᱟᱴᱟ ᱵᱟᱹᱧ ᱛᱟᱲᱟᱢ ᱫᱟᱲᱮᱭᱟᱜᱼᱟ, ᱠᱟᱴᱟ ᱜᱮ ᱵᱟᱹᱧ ᱥᱚᱡᱷᱮ ᱫᱟᱲᱮᱭᱟᱜᱼᱟ, ᱚᱱᱟ ᱜᱮ ᱚᱥᱩᱵᱤᱫᱷᱟ ᱤᱧᱟᱹᱜ ᱫᱚ, ᱠᱟᱴᱟ ᱜᱮ ᱵᱟᱝ ᱛᱩᱞᱩᱜ ᱛᱤᱧᱟᱹ᱾ ᱢᱟᱱᱮ ᱵᱟᱱᱟᱨ ᱠᱟᱴᱟ? ᱵᱟᱱᱟᱨ ᱠᱟᱴᱟ᱾ ᱟᱨ ᱡᱟᱦᱟᱸ ᱞᱮᱠᱟ ᱢᱟᱱᱮ ᱡᱟᱦᱟᱸ ᱡᱟᱭᱜᱟ ᱨᱮ ᱢᱮᱱᱫᱚ ᱥᱯᱟᱭᱱᱟᱞ ᱠᱚᱨᱰ ᱢᱮᱱᱫᱚ ᱡᱟᱦᱟᱸ ᱢᱮᱨᱩᱫᱚᱱᱰᱚ ᱥᱤᱨ ᱫᱟᱲᱟ ᱠᱟᱱᱟ, ᱱᱚᱣᱟ ᱠᱚᱨᱮᱱᱟᱜ ᱡᱟᱦᱟᱸ ᱥᱚᱢᱚᱥᱥᱟ? ᱚᱱᱟ ᱠᱚᱨᱮ ᱫᱚ ᱦᱟᱹᱥᱩ ᱫᱚ ᱵᱟᱝ ᱦᱟᱹᱥᱩᱧᱟ ᱚᱸᱰᱮ ᱫᱚ᱾ ᱟᱫᱚ ᱚᱱᱟ ᱛᱟᱲᱟᱢ ᱜᱮ ᱵᱟᱹᱧ ᱛᱟᱲᱟᱢ ᱫᱟᱲᱮᱭᱟᱜᱼᱟ, ᱚᱱᱟ ᱜᱮ ᱯᱨᱚᱵᱞᱮᱢ ᱫᱚ ᱤᱧᱟᱹᱜ ᱫᱚ᱾ ᱥᱩᱫᱷᱩ ᱛᱟᱲᱟᱢ ᱜᱮ ᱵᱟᱢ ᱫᱟᱲᱮᱭᱟᱜᱼᱟ, ᱥᱟᱶᱛᱮ ᱡᱟᱦᱟᱱᱟᱜ ᱚᱱᱠᱟ ᱨᱩᱣᱟᱹ ᱦᱤᱡᱩᱜᱼᱟ, ᱦᱟᱹᱥᱩ ᱨᱟᱠᱟᱵ ᱟᱢᱟ, ᱱᱚᱝᱠᱟᱱ ᱠᱤᱪᱷᱩ? ᱦᱟᱹᱥᱩ ᱠᱚᱫᱚ ᱵᱟᱝ ᱨᱟᱠᱟᱵ ᱟᱹᱧᱟᱹ, ᱚᱱᱟ ᱰᱟᱠᱛᱟᱨ ᱠᱚ ᱞᱟᱹᱭ ᱠᱟᱫᱤᱧᱟ ᱡᱮ ᱚᱱᱟ ᱦᱚᱛᱮᱡ ᱛᱮᱜᱮ ᱵᱟᱢ ᱛᱟᱲᱟᱢ ᱫᱟᱲᱮᱭᱟᱜᱼᱟ, ᱚᱱᱟ ᱦᱚᱛᱮᱡ ᱛᱮᱜᱮ ᱞᱟᱛᱟᱨ ᱥᱮᱫ ᱡᱟᱸᱜᱟ ᱥᱮᱫ ᱯᱨᱚᱵᱞᱮᱢᱮ ᱟᱹᱜᱩᱭᱮᱫ ᱛᱟᱢᱟ᱾ ᱟᱪᱪᱷᱟ, ᱵᱟᱹᱠᱤ ᱡᱟᱦᱟᱸ ᱡᱚᱢ ᱧᱩ ᱠᱚᱨᱮᱱᱟᱜ ᱥᱚᱢᱚᱥᱥᱟ ᱠᱚ? ᱡᱚᱢ ᱧᱩ ᱫᱚ ᱢᱚᱴᱟᱢᱩᱴᱤ ᱴᱷᱤᱠ ᱜᱤᱧ ᱡᱚᱢ ᱧᱩᱭᱮᱫᱟ ᱮᱠᱷᱚᱱ ᱫᱷᱟᱹᱵᱤᱡ ᱛᱮᱫᱚ᱾ ᱛᱟᱦᱚᱞᱮ ᱫᱤᱨᱜᱷᱚ ᱡᱟᱦᱟᱸ ᱞᱮᱠᱟ ᱟᱢᱮᱢ ᱞᱟᱹᱭᱮᱜᱼᱟ ᱡᱮ 4 ᱵᱚᱪᱷᱚᱨ, 5 ᱵᱚᱪᱷᱚᱨ ᱫᱷᱚᱨᱮ ᱱᱚᱣᱟ ᱨᱳᱜᱽ ᱟᱡᱟᱨ ᱨᱮ ᱢᱮᱱᱟᱜ ᱢᱮᱭᱟ, ᱩᱱᱫᱤᱱ ᱠᱷᱚᱡ ᱜᱮ ᱱᱚᱝᱠᱟᱱ ᱚᱵᱚᱥᱛᱟ, ᱥᱮ ᱠᱤᱪᱷᱩ ᱫᱤᱱ ᱫᱚ ᱴᱷᱤᱠ ᱜᱮᱢ ᱛᱟᱦᱮᱸ ᱠᱟᱱᱟ ᱟᱨ ᱱᱤᱛᱚᱜ ᱮᱢ ᱱᱚᱝᱠᱟᱣ ᱟᱠᱟᱱᱟ? ᱠᱤᱪᱷᱩ ᱫᱤᱱ ᱫᱚᱧ ᱛᱟᱲᱟᱢ ᱵᱟᱲᱟ ᱫᱟᱲᱮᱭᱟᱜ ᱠᱟᱱ ᱛᱟᱦᱮᱸᱫ, ᱱᱤᱛᱚᱜ ᱟᱯᱟᱛᱚᱛᱚ ᱫᱚᱧ ᱱᱚᱝᱠᱟᱣ ᱠᱟᱱᱟ, ᱵᱟᱹᱧ ᱛᱟᱲᱟᱢ ᱫᱟᱲᱮᱭᱟᱜ ᱠᱟᱱᱟ ᱮᱠᱮᱵᱟᱨᱮ ᱜᱮ᱾ ᱞᱟᱦᱟ ᱠᱷᱚᱱᱟᱜ ᱜᱮ ᱛᱟᱦᱮᱸ ᱠᱟᱱ ᱛᱟᱢᱟ, ᱢᱮᱱᱠᱷᱟᱱ ᱱᱤᱛᱚᱜ ᱫᱚ ᱱᱚᱣᱟ ᱚᱵᱚᱥᱛᱟ ᱨᱮᱢ ᱧᱩᱨ ᱟᱠᱟᱱᱟ, ᱡᱟᱦᱟᱸ ᱫᱚ ᱟᱭᱟᱜ ᱢᱚᱡᱽ ᱱᱟᱯᱟᱭ ᱦᱚᱲᱢᱚ ᱛᱤ ᱡᱟᱸᱜᱟ ᱡᱟᱦᱟᱸ ᱞᱮᱠᱟ ᱢᱮᱱᱟᱜ ᱛᱟᱭᱟ, ᱮᱱᱛᱮ ᱨᱮᱦᱚᱸ ᱱᱚᱣᱟ ᱵᱮᱱᱟᱣ ᱟᱠᱟᱫ ᱠᱟᱴ ᱨᱮᱱᱟᱜ ᱥᱮ ᱱᱚᱣᱟ ᱴᱷᱮᱸᱜᱟ ᱨᱮᱱᱟᱜ ᱡᱟᱸᱜᱟ ᱵᱮᱱᱟᱣ ᱠᱟᱛᱮᱫ ᱟᱡ ᱱᱤᱛᱚᱜ ᱛᱟᱲᱟᱢ ᱦᱩᱭᱩᱜ ᱠᱟᱱ ᱛᱟᱭᱟ᱾ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱟᱨ ᱩᱰᱩᱝ ᱵᱚᱞᱚᱜ ᱨᱮ ᱟᱡ ᱨᱮᱱ ᱟᱭᱳᱼᱵᱟᱵᱟ ᱠᱤᱱ ᱧᱮᱞᱮ ᱠᱟᱱᱟ, ᱚᱱᱛᱚᱨ ᱡᱤᱣᱤ ᱪᱮᱫ ᱞᱮᱠᱟ ᱨᱟᱯᱟᱜᱚᱜᱼᱟ, ᱪᱮᱫ ᱞᱮᱠᱟ ᱦᱮᱰᱮᱡᱚᱜᱼᱟ, ᱟᱡ ᱨᱮᱱ ᱡᱟᱦᱟᱸᱭ ᱥᱚᱱᱟ ᱵᱮᱴᱟ ᱱᱚᱝᱠᱟᱱ ᱚᱵᱚᱥᱛᱟ ᱨᱮᱭ ᱧᱮᱞ ᱧᱟᱢᱮᱭᱟ ᱡᱟᱦᱟᱸᱭ᱾ ᱦᱚᱸᱜᱼᱚᱭ ᱡᱟᱦᱟᱸ ᱟᱢ ᱴᱤᱭᱩᱢᱟᱨ ᱠᱟᱣᱟᱫ ᱢᱮᱭᱟ, ᱥᱯᱟᱭᱱᱟᱞ ᱠᱚᱨᱰ ᱨᱮ ᱡᱟᱦᱟᱸ ᱞᱮᱠᱟ ᱴᱤᱭᱩᱢᱟᱨ ᱠᱟᱣᱟᱫ ᱢᱮᱭᱟ, ᱱᱚᱣᱟ ᱨᱮ ᱰᱟᱠᱛᱟᱨ ᱪᱮᱫ ᱠᱚ ᱢᱮᱱᱮᱫᱼᱟ, ᱪᱮᱫ ᱪᱮᱠᱟ ᱞᱟᱜᱟᱜᱼᱟ? ᱰᱟᱠᱛᱟᱨ ᱠᱚ ᱞᱟᱹᱭ ᱠᱟᱫᱤᱧᱟ ᱚᱯᱟᱨᱮᱥᱚᱱ ᱠᱚᱨᱟᱣ ᱞᱟᱜᱟᱜᱼᱟ ᱱᱚᱣᱟ ᱨᱳᱜᱽ ᱨᱮᱫᱚ᱾ ᱚᱯᱟᱨᱮᱥᱚᱱ ᱠᱚᱨᱟᱣ ᱞᱟᱜᱟᱜᱼᱟ, ᱢᱟᱱᱮ ᱤᱢᱤᱰᱤᱭᱮᱴᱞᱤ ᱥᱮ ᱢᱟᱱᱮ ᱡᱚᱠᱷᱚᱱ ᱨᱤᱯᱳᱨᱴ ᱮᱢ ᱠᱚᱨᱟᱣ ᱠᱟᱫᱟ ᱩᱱ ᱥᱚᱢᱚᱭ ᱠᱚ ᱢᱮᱱ ᱠᱟᱫ ᱢᱮᱭᱟ ᱥᱚᱸᱜᱮ ᱥᱚᱸᱜᱮ ᱠᱚᱨᱟᱣ ᱢᱮ, ᱥᱮ ᱢᱮᱱ ᱠᱟᱫ ᱢᱮᱭᱟ ᱠᱚ ᱵᱮᱥ ᱠᱤᱪᱷᱩ ᱫᱤᱱ ᱯᱚᱨ ᱦᱚᱸᱢ ᱠᱚᱨᱟᱣ ᱨᱮᱦᱚᱸ ᱜᱟᱱᱚᱜ ᱜᱮᱭᱟ? ᱵᱮᱥ ᱠᱤᱪᱷᱩ ᱫᱤᱱ ᱯᱚᱨ ᱠᱚᱨᱟᱣ ᱨᱮᱦᱚᱸ ᱠᱚ ᱢᱮᱛᱟᱫᱤᱧ ᱛᱟᱦᱮᱸᱫ ᱜᱟᱱᱚᱜ ᱜᱮᱭᱟ ᱚᱱᱟ ᱦᱚᱸ᱾ ᱢᱮᱱᱠᱷᱟᱱ ᱡᱟᱦᱟᱸ ᱛᱤᱱ ᱫᱤᱱ ᱨᱮ ᱨᱤᱯᱳᱨᱴ ᱩᱰᱩᱝ ᱟᱠᱟᱱ ᱛᱟᱭᱟ, ᱢᱚᱴᱟᱢᱩᱴᱤ ᱤᱧ ᱡᱟᱦᱟᱸ ᱨᱤᱯᱳᱨᱴ ᱤᱧ ᱧᱮᱞ ᱠᱮᱜᱼᱟ, ᱥᱟᱶᱛᱟ ᱮᱵᱷᱮᱱ ᱱᱤᱡᱮᱨ ᱛᱤ ᱛᱮ ᱡᱚᱴᱮᱫ ᱠᱟᱛᱮ ᱧᱮᱞ ᱠᱮᱜᱼᱟ, ᱡᱟᱦᱟᱸ ᱫᱚ 2025 ᱨᱮᱱᱟᱜ 20 ᱛᱟᱹᱨᱤᱠᱷ ᱥᱟᱢᱛᱷᱤᱝ, ᱡᱟᱱᱩᱣᱟᱨᱤ ᱨᱮᱱᱟᱜ 20 ᱛᱟᱹᱨᱤᱠᱷ ᱥᱮᱫ 2025 ᱨᱮ, ᱟᱨ ᱱᱚᱣᱟ ᱛᱮᱦᱮᱧ 26 ᱠᱟᱱ ᱛᱟᱵᱚᱱᱟ, ᱡᱟᱦᱟᱸ ᱫᱚ ᱢᱟᱨᱪ, ᱢᱟᱱᱮ 30 ᱫᱤᱱ ᱨᱮ ᱢᱤᱫ ᱵᱚᱪᱷᱚᱨ ᱜᱟᱱ ᱦᱩᱭᱱᱟ ᱨᱤᱯᱳᱨᱴ ᱡᱟᱦᱟᱸ ᱢᱟᱱᱮ ᱥᱟᱶᱛᱟ ᱮᱵᱷᱮᱱᱮ ᱧᱮᱞ ᱠᱮᱜᱼᱟ, ᱟᱨ ᱚᱱᱟ ᱞᱟᱦᱟ ᱠᱷᱚᱡ ᱜᱮ ᱨᱳᱜᱽ ᱟᱡᱟᱨ ᱨᱮ ᱢᱮᱱᱟᱭᱟ᱾ ᱛᱟᱦᱚᱞᱮ ᱫᱤᱱ ᱫᱤᱱ ᱛᱮ ᱛᱤᱱᱟᱹᱜ ᱫᱤᱱ ᱜᱷᱚᱞᱴᱟᱜᱼᱟ, ᱩᱱᱟᱹᱜ ᱠᱤᱱᱛᱩ ᱦᱚᱲᱢᱚ ᱡᱤᱣᱤ ᱨᱮ ᱱᱚᱝᱠᱟᱱᱟᱜ ᱟᱡᱟᱨ ᱫᱚ ᱵᱟᱹᱲᱛᱤ ᱤᱫᱤᱜᱼᱟ, ᱟᱨ ᱚᱠᱟ ᱡᱟᱭᱜᱟ ᱨᱮ ᱪᱟᱞᱟᱜᱼᱟ ᱟᱵᱚ ᱵᱟᱵᱚᱱ ᱞᱟᱹᱭ ᱫᱟᱲᱮᱭᱟᱜᱼᱟ, ᱠᱟᱨᱚᱱ ᱱᱚᱣᱟ ᱢᱟ ᱵᱟᱵᱚᱱ ᱧᱮᱞ ᱧᱟᱢ ᱫᱟᱲᱮᱭᱟᱜᱼᱟ ᱰᱟᱠᱛᱟᱨ ᱵᱟᱝᱠᱷᱟᱱ᱾ ᱟᱪᱪᱷᱟ, ᱟᱫᱚ ᱪᱮᱫ ᱠᱚ ᱢᱮᱱᱮᱫᱼᱟ, ᱱᱚᱣᱟ ᱚᱯᱟᱨᱮᱥᱚᱱ ᱛᱮ ᱛᱤᱱᱟᱹᱜ ᱜᱟᱱ ᱴᱟᱠᱟ ᱠᱟᱹᱣᱰᱤ ᱨᱮᱱᱟᱜ ᱫᱚᱨᱠᱟᱨ ᱦᱩᱭ ᱫᱟᱲᱮᱭᱟᱜᱼᱟ? 6-7 ᱞᱟᱠᱷ ᱴᱟᱠᱟ ᱚᱯᱟᱨᱮᱥᱚᱱ ᱨᱮᱱᱟᱜ ᱯᱨᱚᱭᱳᱡᱚᱱ ᱞᱟᱜᱟᱜᱼᱟ ᱱᱚᱣᱟ ᱤᱭᱟᱹᱛᱮ᱾ 6-7 ᱞᱟᱠᱷ ᱴᱟᱠᱟ, ᱡᱟᱦᱟᱸ ᱫᱚ ᱟᱵᱚ ᱟᱹᱫᱤᱵᱟᱹᱥᱤ ᱴᱚᱞᱟ ᱨᱮ ᱚᱱᱠᱟᱱ ᱦᱚᱲ ᱵᱟᱹᱱᱩᱜ ᱠᱚᱣᱟ ᱡᱟᱦᱟᱸᱭ ᱡᱚ 6-7 ᱞᱟᱠᱷ ᱴᱟᱠᱟ ᱡᱟᱦᱟᱸ ᱫᱚᱭ ᱡᱚᱴᱮᱫ ᱵᱟᱲᱟᱣ ᱟᱠᱟᱫᱟ ᱥᱮ ᱢᱮᱫ ᱛᱮᱦᱚᱸᱭ ᱧᱮᱞ ᱟᱠᱟᱫᱟ᱾ ᱚᱱᱠᱟᱱ ᱜᱷᱟᱨᱚᱸᱡᱽ ᱨᱮ ᱱᱚᱝᱠᱟᱱᱟᱜ ᱟᱡᱟᱨ, ᱮᱢᱱᱤ ᱛᱮᱜᱮ ᱠᱚ ᱢᱮᱱ ᱠᱮᱜᱼᱟ 2 ᱞᱟᱠᱷ 2.5 ᱞᱟᱠᱷ ᱴᱟᱠᱟ ᱟᱠᱚᱣᱟᱜ ᱠᱷᱚᱨᱪᱟ ᱟᱠᱟᱱ ᱛᱟᱠᱚᱣᱟ ᱚᱞᱨᱮᱰᱤ᱾ ᱛᱟᱯᱚᱨᱮ 6-7 ᱞᱟᱠᱷ ᱴᱟᱠᱟ ᱱᱤᱛᱚᱜ ᱱᱚᱣᱟ ᱚᱯᱟᱨᱮᱥᱚᱱ ᱨᱮᱱᱟᱜ ᱫᱚᱨᱠᱟᱨ ᱢᱮᱱᱟᱜᱼᱟ᱾ ᱛᱚ ᱟᱵᱚᱣᱟᱜ ᱱᱚᱣᱟ ᱥᱚᱢᱚᱭ ᱨᱮ ᱡᱩᱫᱤ ᱵᱟᱵᱚᱱ ᱥᱩᱨᱩᱜᱼᱟ, ᱡᱟᱦᱟᱸ ᱞᱮᱠᱟ ᱟᱵᱚᱣᱟᱜ ᱜᱚᱲᱚᱜ ᱫᱚᱨᱠᱟᱨ, ᱵᱟᱵᱚᱱ ᱜᱚᱲᱚᱜᱼᱟ, ᱢᱮᱱᱠᱷᱟᱱ ᱥᱟᱶᱛᱟ ᱮᱵᱷᱮᱱ ᱦᱚᱸ ᱡᱩᱫᱤ ᱱᱤᱛᱚᱜ ᱟᱡ ᱡᱟᱦᱟᱸ ᱞᱮᱠᱟᱭ ᱢᱮᱱᱟ, ᱥᱟᱵᱥᱠᱨᱟᱭᱵᱟᱨ ᱡᱟᱦᱟᱸ ᱞᱮᱠᱟ ᱢᱮᱱᱟᱜ ᱠᱚᱣᱟ, 70,000 ᱮᱵᱟᱵ ᱥᱟᱵᱥᱠᱨᱟᱭᱵᱟᱨ ᱢᱮᱱᱟᱜ ᱠᱚᱣᱟ, ᱡᱩᱫᱤ 1 ᱴᱟᱠᱟ ᱠᱟᱛᱮ ᱦᱚᱸ ᱯᱚᱭᱥᱟ ᱵᱚᱱ ᱮᱢᱟ ᱥᱮ, ᱛᱟᱹᱣ ᱨᱮᱦᱚᱸ 70,000 ᱴᱟᱠᱟ ᱫᱚ ᱦᱩᱭᱩᱜᱼᱟ᱾ ᱢᱮᱱᱠᱷᱟᱱ ᱡᱟᱦᱟᱸ ᱛᱤᱱᱟᱹᱜ ᱧᱮᱞ ᱦᱩᱭ ᱠᱟᱱᱟ, ᱟᱵᱚ ᱥᱟᱱᱛᱟᱲ ᱥᱟᱶᱛᱟ ᱨᱮ, ᱟᱹᱫᱤᱵᱟᱹᱥᱤ ᱥᱟᱶᱛᱟ ᱨᱮ ᱜᱚᱲᱚᱜ ᱦᱚᱲ ᱫᱚ ᱠᱷᱩᱵ ᱵᱚᱱ ᱠᱚᱢ ᱜᱮᱭᱟ, ᱵᱟᱹᱲᱤᱡ ᱦᱚᱲ ᱜᱮ ᱵᱮᱥᱤ ᱢᱮᱱᱟᱜ ᱵᱚᱱᱟ᱾ ᱡᱟᱦᱟᱸ ᱞᱮᱠᱟ ᱥᱟᱶᱛᱟ ᱮᱵᱷᱮᱱᱮ ᱢᱮᱱᱟ, ᱥᱚᱢᱟᱡᱽ ᱨᱮᱵᱚᱱ ᱧᱮᱞᱟ, ᱦᱟᱺᱰᱤ ᱵᱷᱟᱹᱴᱤ ᱠᱚᱨᱮ ᱜᱮ ᱵᱮᱥᱤ ᱦᱚᱲ ᱠᱚ ᱛᱟᱦᱮᱱ ᱛᱟᱵᱚᱱᱟ, ᱢᱮᱱᱠᱷᱟᱱ ᱛᱚᱣᱟ ᱫᱚᱠᱟᱱ ᱨᱮᱫᱚ ᱦᱚᱲ ᱫᱚ ᱵᱟᱢ ᱧᱟᱢ ᱠᱚᱣᱟ᱾ ᱚᱱᱠᱟᱜᱮ ᱥᱩᱥᱟᱹᱨᱚᱜ ᱢᱟ, ᱱᱟᱯᱟᱭᱚᱜ ᱢᱟ, ᱜᱚᱲᱚᱣᱟᱭ ᱢᱟᱹᱧ, ᱱᱚᱝᱠᱟᱱ ᱦᱚᱲ ᱫᱚ ᱠᱷᱩᱵ ᱠᱚᱢ ᱵᱚᱱ ᱛᱟᱦᱮᱱᱟ᱾ ᱛᱚ ᱚᱱᱟ ᱠᱟᱨᱚᱱ ᱛᱮ ᱥᱟᱶᱛᱟ ᱮᱵᱷᱮᱱ ᱢᱮᱢᱮᱱ ᱠᱟᱱᱟ, ᱫᱮ ᱫᱮᱞᱟ ᱵᱚᱱ ᱵᱚᱭᱦᱟ ᱢᱤᱥᱤ ᱠᱚ, ᱱᱩᱭᱟᱜ ᱫᱩᱠ ᱛᱮ ᱥᱟᱱᱟᱢ ᱫᱤᱥᱚᱢ ᱦᱚᱲ ᱵᱚᱱ ᱫᱩᱠᱩᱜ ᱢᱟ᱾ ᱟᱨ ᱡᱟᱦᱟᱸ ᱞᱮᱠᱟ ᱜᱮ 1 ᱴᱟᱠᱟ 2 ᱴᱟᱠᱟ ᱦᱩᱭᱩᱜ, ᱟᱨ ᱡᱟᱦᱟᱸᱭᱟᱜ ᱫᱟᱲᱮ ᱢᱮᱱᱟᱜ ᱛᱟᱭᱟ, ᱚᱱᱠᱟ ᱞᱮᱠᱟᱛᱮ ᱟᱲᱮ ᱠᱟᱛᱮᱫ ᱫᱮ ᱫᱮᱞᱟ ᱜᱚᱲᱚᱜ ᱛᱟᱵᱚᱱ ᱯᱮ᱾ ᱟᱨ ᱵᱟᱠᱷᱟᱱ ᱱᱚᱣᱟ ᱟᱡᱟᱨ ᱠᱷᱚᱱᱟᱜ ᱱᱩᱭ ᱱᱟᱯᱟᱭ ᱨᱩᱣᱟᱹᱲ ᱫᱚ ᱟᱹᱰᱤ ᱜᱮ ᱥᱚᱢᱚᱥᱥᱟ ᱜᱮᱭᱟ, ᱟᱹᱰᱤ ᱜᱮ ᱟᱸᱴ ᱜᱮᱭᱟ᱾ ᱤᱧ ᱡᱩᱫᱤᱧ ᱢᱮᱱᱟ, ᱡᱟᱦᱟᱸ ᱞᱮᱠᱟ ᱢᱤᱫᱴᱮᱱ ᱵᱤᱲᱤ ᱯᱮᱠᱮᱴ ᱨᱮᱱᱟᱜ ᱫᱟᱢ ᱛᱤᱱᱟᱹᱜ ᱜᱚᱢᱠᱮ? ᱢᱤᱫᱴᱮᱱ ᱵᱤᱲᱤ ᱯᱮᱠᱮᱴ ᱨᱮᱱᱟᱜ ᱫᱟᱢ ᱛᱤᱱᱟᱹᱜ? 15 ᱴᱟᱠᱟ᱾ ᱢᱤᱫᱴᱮᱱ ᱵᱤᱲᱤ ᱯᱮᱠᱮᱴ ᱨᱮᱱᱟᱜ ᱫᱟᱢ ᱦᱩᱭᱩᱜ ᱠᱟᱱᱟ 15 ᱴᱟᱠᱟ᱾ ᱟᱨ ᱢᱤᱫ ᱵᱳᱛᱚᱞ ᱯᱟᱹᱣᱨᱟᱹ ᱨᱮᱱᱟᱜ ᱫᱟᱢ ᱛᱤᱱᱟᱹᱜ, ᱡᱟᱦᱟᱸᱭ ᱯᱮ ᱵᱟᱲᱟᱭᱟ? 40 ᱴᱟᱠᱟ᱾ ᱢᱟᱱᱮᱢ ᱵᱩᱡᱽ ᱫᱟᱲᱮᱭᱟᱜ ᱠᱟᱱᱟ, ᱡᱟᱦᱟᱸᱭ ᱦᱚᱲ ᱜᱮ ᱢᱤᱫ ᱫᱤᱱ ᱡᱟᱦᱟᱸᱭ ᱪᱟᱞᱟᱜᱼᱟ, ᱟᱫᱚᱢ ᱟᱫᱚᱢ ᱦᱚᱲ ᱢᱮᱱᱟᱜ ᱠᱚᱣᱟ, ᱦᱟᱺᱰᱤ ᱵᱷᱟᱹᱴᱤᱭ ᱪᱟᱞᱟᱜᱼᱟ, ᱯᱟᱹᱣᱨᱟᱹ ᱵᱷᱟᱹᱴᱤᱭ ᱪᱟᱞᱟᱜᱼᱟ, ᱚᱱᱟ ᱥᱟᱶᱛᱮ 40 ᱴᱟᱠᱟ ᱨᱮᱱᱟᱜ ᱢᱤᱫ ᱵᱳᱛᱚᱞ ᱯᱟᱹᱣᱨᱟᱹ ᱦᱚᱸᱭ ᱠᱤᱨᱤᱧᱟ, ᱟᱨ ᱚᱱᱟ ᱥᱟᱶᱛᱮ 15 ᱴᱟᱠᱟ ᱨᱮᱱᱟᱜ ᱵᱤᱲᱤ ᱦᱚᱸᱭ ᱠᱤᱨᱤᱧᱟ᱾ ᱢᱮᱱᱠᱷᱟᱱ 40 ᱟᱨ 15 ᱛᱤᱱᱟᱹᱜ ᱴᱟᱠᱟ ᱦᱩᱭᱩᱜᱼᱟ? 55 ᱴᱟᱠᱟ ᱦᱩᱭᱩᱜᱼᱟ᱾ ᱚᱱᱟ 55 ᱴᱟᱠᱟ ᱢᱤᱫ ᱫᱤᱱ ᱟᱵᱚᱣᱟᱜ ᱡᱟᱦᱟᱸᱭ ᱚᱱᱠᱟᱱ ᱦᱚᱲ ᱠᱚ ᱢᱮᱱᱟᱜ ᱵᱚᱱᱟ, ᱟᱞᱚ ᱵᱚᱱ ᱧᱩᱭ ᱢᱟᱥᱮ᱾ ᱢᱤᱫ ᱫᱤᱱ ᱟᱢ ᱵᱤᱲᱤ ᱟᱞᱚᱢ ᱠᱤᱨᱤᱧᱟ, ᱢᱤᱫ ᱫᱤᱱ ᱟᱢ ᱚᱱᱟ ᱯᱟᱹᱣᱨᱟᱹ ᱟᱞᱚᱢ ᱧᱩᱭᱟ᱾ ᱡᱟᱦᱟᱸ ᱚᱱᱟ ᱵᱤᱲᱤ ᱴᱟᱠᱟᱛᱮ, ᱚᱱᱟ ᱯᱟᱹᱣᱨᱟᱹ ᱴᱟᱠᱟᱛᱮ ᱟᱢᱟᱜ ᱦᱚᱲᱢᱚ ᱦᱚᱸᱭ ᱠᱷᱚᱛᱤᱭᱮᱫ ᱛᱟᱦᱮᱸ ᱠᱟᱱᱟ, ᱚᱱᱟ ᱴᱟᱠᱟ ᱫᱮ ᱫᱮᱞᱟ ᱱᱩᱭ ᱵᱚᱭᱦᱟ ᱵᱚᱱ ᱠᱩᱞᱟᱭᱟ᱾ ᱡᱩᱫᱤ ᱚᱱᱟ ᱜᱮᱵᱚᱱ ᱠᱩᱞ ᱫᱟᱲᱮᱭᱟᱜᱼᱟ, ᱟᱵᱚ ᱦᱚᱸ ᱱᱤᱡᱮ ᱡᱟᱦᱟᱸ ᱤᱧ ᱥᱟᱶᱛᱟ ᱮᱵᱷᱮᱱᱤᱧ ᱢᱮᱢᱮᱱ ᱠᱟᱱᱟ, ᱱᱚᱣᱟ ᱠᱷᱚᱱ ᱥᱟᱦᱟ ᱨᱮᱵᱚᱱ ᱛᱟᱦᱮᱱ ᱢᱟ, ᱚᱱᱟ ᱦᱚᱸ ᱟᱢ ᱚᱸᱰᱮᱢ ᱵᱟᱧᱪᱟᱣ ᱮᱱᱟ, ᱚᱱᱟ ᱥᱟᱶᱛᱮ ᱱᱩᱭᱟᱜ ᱡᱤᱣᱤᱢ ᱵᱟᱧᱪᱟᱣ ᱠᱮᱫ ᱛᱟᱭᱟ᱾ ᱛᱚ ᱫᱮᱞᱟ ᱵᱚᱱ ᱥᱟᱱᱟᱢ ᱫᱤᱥᱚᱢ ᱦᱚᱲ ᱠᱚ ᱡᱟᱦᱟᱸ ᱛᱤᱱᱟᱹᱜ ᱜᱮᱵᱚᱱ ᱫᱟᱲᱮᱭᱟᱜ ᱠᱚᱢ ᱵᱮᱥᱤ ᱠᱟᱹᱣᱰᱤ ᱟᱛᱮᱫ ᱵᱚᱱ ᱜᱚᱲᱚᱜ ᱢᱟ᱾ ᱟᱨ ᱵᱚᱭᱦᱟ, ᱟᱯᱮ ᱠᱚᱣᱟᱜ ᱥᱟᱥᱛᱷᱚ ᱥᱟᱛᱷᱤ ᱠᱟᱨᱰ ᱠᱚ ᱢᱮᱱᱟᱜᱼᱟ? ᱥᱟᱥᱛᱷᱚ ᱥᱟᱛᱷᱤ ᱠᱟᱨᱰ ᱫᱚ ᱢᱮᱱᱟᱜᱼᱟ᱾ ᱮᱠᱴᱤᱵᱷ ᱜᱮᱭᱟ, ᱴᱷᱤᱠ ᱜᱮᱭᱟ ᱡᱚᱛᱚ ᱠᱤᱪᱷᱩ ᱜᱮ? ᱚᱱᱟ ᱫᱚ ᱵᱟᱹᱧ ᱵᱟᱲᱟᱭᱟ, ᱮᱠᱴᱤᱵᱷ ᱜᱮᱭᱟ ᱥᱮ ᱪᱤᱠᱟ ᱜᱮᱭᱟ, ᱚᱱᱟ ᱫᱚ ᱵᱟᱹᱧ ᱪᱮᱠ ᱦᱚᱪᱚ ᱠᱟᱫᱟ᱾ ᱤᱧ ᱫᱚ ᱵᱟᱹᱧ ᱫᱟᱬᱟ ᱫᱟᱲᱮᱭᱟᱜ ᱠᱟᱱᱟ ᱥᱮ, ᱵᱮᱵᱚᱦᱟᱨ ᱠᱚ ᱵᱟᱝ ᱦᱩᱭ ᱠᱟᱱᱟ, ᱪᱤᱠᱟᱛᱮᱢ ᱵᱩᱡᱟ ᱱᱮ ᱦᱚᱲ ᱫᱚ? ᱛᱚ ᱟᱸᱡᱚᱢᱮᱜᱼᱟ ᱵᱚᱱ ᱡᱟᱦᱟᱸ ᱥᱟᱥᱛᱷᱚ ᱥᱟᱛᱷᱤ ᱠᱟᱨᱰ ᱦᱚᱸ ᱢᱮᱱᱟᱜ ᱛᱟᱠᱚᱣᱟ, ᱟᱨ ᱱᱚᱣᱟ ᱤᱫᱤ ᱠᱟᱛᱮᱫ ᱡᱟᱦᱟᱸ ᱠᱟᱹᱣᱰᱤ ᱫᱤᱥᱚᱢ ᱦᱚᱲ ᱵᱚᱱ ᱜᱚᱲᱚᱜᱼᱟ, ᱱᱚᱣᱟ ᱢᱟ ᱦᱮᱸ ᱜᱮ, ᱚᱱᱟ ᱥᱟᱶᱛᱮ ᱡᱟᱦᱟᱸᱭ ᱠᱚ ᱚᱱᱠᱟ ᱜᱟᱛᱮ ᱜᱟᱶᱛᱟ ᱥᱚᱝᱜᱚᱴᱷᱚᱱ ᱨᱮᱱ ᱡᱟᱦᱟᱸᱭ ᱟᱹᱭᱩᱨᱤᱭᱟᱹ ᱠᱚ ᱢᱮᱱᱟᱜ ᱵᱚᱱᱟ, ᱱᱩᱠᱩ ᱠᱚᱦᱚᱸ ᱡᱩᱫᱤ ᱟᱵᱚᱣᱟᱜ ᱥᱚᱝᱜᱚᱴᱷᱚᱱ ᱥᱮᱫ ᱱᱚᱣᱟ ᱠᱚ ᱜᱟᱞᱢᱟᱨᱟᱣ ᱠᱟᱛᱮᱫ, ᱟᱞᱳᱪᱚᱱᱟ ᱠᱟᱛᱮᱫ, ᱠᱤᱢᱵᱟ ᱯᱨᱚᱛᱛᱮᱠᱴᱤ ᱟᱛᱳ ᱨᱮ, ᱱᱚᱣᱟ ᱠᱟᱴᱷᱜᱚᱲᱟ ᱟᱛᱳ ᱨᱮ ᱛᱤᱱᱟᱹᱜ ᱜᱟᱱ ᱯᱚᱨᱤᱵᱟᱨ ᱟᱯᱮ ᱢᱮᱱᱟᱜ ᱯᱮᱭᱟ? ᱛᱤᱱᱟᱹᱜ ᱜᱟᱱ ᱯᱚᱨᱤᱵᱟᱨ ᱢᱮᱱᱟᱜ ᱯᱮᱭᱟ ᱠᱟᱴᱷᱜᱚᱲᱟ ᱟᱛᱳ ᱨᱮ? 80 ᱜᱷᱚᱨ ᱢᱮᱱᱟᱜ ᱠᱚᱣᱟ, 80ᱴᱤ ᱜᱷᱟᱨᱚᱸᱡᱽ ᱡᱩᱫᱤ ᱢᱤᱫᱴᱮᱱ ᱴᱚᱞᱟ ᱨᱮ ᱢᱮᱱᱟᱜ ᱠᱚᱣᱟ, ᱥᱟᱛᱴᱤ ᱴᱚᱞᱟᱜᱼᱟ᱾ ᱛᱟᱦᱚᱞᱮ 80ᱴᱤ ᱜᱷᱟᱨᱚᱸᱡᱽ ᱡᱩᱫᱤ ᱢᱤᱫᱴᱮᱱ ᱴᱚᱞᱟ ᱨᱮ ᱢᱮᱱᱟᱜ ᱠᱚᱣᱟ, ᱥᱟᱛᱴᱤ ᱴᱚᱞᱟ ᱢᱮᱱᱟᱜᱼᱟ, ᱡᱩᱲᱟᱹᱣ ᱠᱟᱛᱮᱫ ᱡᱩᱫᱤ ᱩᱱᱠᱩ, ᱡᱮᱦᱮᱛᱩ ᱟᱛᱳ ᱨᱮᱱ ᱵᱟᱹᱵᱩ ᱠᱟᱱᱟᱭ, ᱟᱵᱚ 1 ᱴᱟᱠᱟ ᱡᱩᱫᱤ ᱡᱟᱦᱟᱸᱭᱮᱢ ᱮᱢᱟᱭᱟ, ᱢᱮᱱᱠᱷᱟᱱ ᱚᱱᱟ ᱫᱚ ᱪᱮᱫ ᱠᱟᱡᱮ ᱨᱮᱦᱚᱸ ᱱᱤᱛᱚᱜ ᱥᱚᱢᱚᱭ ᱨᱮ ᱫᱟᱢ ᱵᱟᱹᱱᱩᱜᱼᱟ᱾ ᱢᱮᱱᱠᱷᱟᱱ ᱱᱩᱭᱟᱜ ᱡᱟᱦᱟᱸ ᱞᱮᱠᱟ ᱰᱤᱢᱟᱱᱰ, 6-7 ᱞᱟᱠᱷ ᱴᱟᱠᱟ ᱨᱮᱱᱟᱜ ᱫᱚᱨᱠᱟᱨ, 1 ᱴᱟᱠᱟ ᱢᱟ ᱚᱱᱟ ᱠᱷᱚᱱ ᱟᱢ ᱦᱚᱸ ᱵᱮᱥᱤᱢ ᱠᱷᱚᱨᱪᱟᱭᱟ᱾ ᱚᱱᱟ ᱠᱟᱨᱚᱱ ᱛᱮ ᱡᱟᱦᱟᱸ ᱞᱮᱠᱟᱧ ᱞᱟᱹᱭ ᱠᱮᱜᱼᱟ, ᱱᱚᱣᱟ ᱮᱞᱟᱠᱟ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱯᱩᱨᱩᱞᱤᱭᱟᱹ ᱡᱮᱞᱟ ᱦᱩᱭᱩᱜ, ᱵᱟᱸᱠᱩᱲᱟ ᱦᱩᱭᱩᱜ, ᱥᱩᱨ ᱥᱩᱯᱩᱨ ᱜᱮᱭᱟ, ᱡᱟᱦᱟᱸ ᱛᱤᱱᱟᱹᱜ ᱢᱮᱱᱟᱜ ᱠᱚᱣᱟ, ᱥᱮ ᱡᱟᱦᱟᱸᱭ ᱚᱱᱠᱟ ᱥᱟᱺᱜᱤᱧ ᱨᱮ ᱡᱟᱦᱟᱸᱭ ᱚᱱᱠᱟᱱᱟᱜ ᱡᱟᱭᱜᱟ ᱡᱩᱫᱤ ᱵᱚᱱ ᱠᱟᱹᱢᱤ ᱠᱟᱱᱟ, ᱥᱚᱢᱟᱡᱽ ᱥᱩᱥᱟᱹᱨ ᱡᱟᱭᱜᱟ ᱨᱮ, ᱢᱟᱹᱱᱢᱤ ᱚᱣᱟᱨ ᱡᱟᱭᱜᱟ ᱨᱮ, ᱫᱮ ᱫᱮᱞᱟ ᱵᱚᱱ ᱟᱵᱚ ᱠᱟᱹᱣᱰᱤ ᱵᱚᱱ ᱜᱚᱲᱚᱭ ᱢᱟ, ᱠᱟᱹᱣᱰᱤ ᱵᱚᱱ ᱡᱩᱢᱤᱫ ᱢᱟ, ᱟᱨ ᱱᱩᱠᱩ ᱠᱚᱣᱟᱜ ᱡᱟᱦᱟᱸ ᱮᱠᱟᱣᱩᱱᱴ ᱱᱟᱢᱵᱟᱨ ᱠᱟᱱᱟ, ᱱᱚᱣᱟ ᱨᱮ ᱟᱵᱚ ᱵᱚᱱ ᱴᱨᱟᱱᱥᱯᱷᱟᱨ ᱢᱟ᱾ ᱱᱩᱭ ᱛᱩᱨᱟᱱᱛ ᱡᱚᱞᱫᱤ ᱥᱮ ᱡᱚᱞᱫᱤ ᱴᱨᱤᱴᱢᱮᱱᱴ ᱨᱮᱱᱟᱜ ᱵᱮᱵᱚᱥᱛᱷᱟᱜ ᱢᱟ᱾ ᱟᱨ ᱡᱟᱦᱟᱸᱭ ᱡᱩᱫᱤ ᱚᱱᱠᱟᱱᱟᱜ ᱦᱟᱛ ᱢᱮᱱᱟᱜ ᱠᱚᱣᱟ, ᱦᱟᱛ ᱢᱮᱱᱟᱜ ᱠᱚ ᱛᱟᱵᱚᱱᱟ, ᱥᱮ ᱰᱟᱠᱛᱟᱨ ᱠᱚ ᱡᱩᱫᱤ ᱢᱮᱱᱟᱜ ᱠᱚ ᱛᱟᱵᱚᱱᱟ ᱥᱟᱱᱛᱟᱲ ᱥᱟᱶᱛᱟ ᱨᱮᱦᱚᱸ ᱟᱹᱰᱤ ᱢᱟᱨᱟᱝ ᱢᱟᱨᱟᱝ ᱚᱱᱠᱟᱱ ᱦᱚᱥᱯᱤᱴᱟᱞ ᱠᱚᱨᱮ ᱡᱳᱜᱟᱡᱳᱜᱽ ᱦᱚᱸ ᱢᱮᱱᱟᱜᱼᱟ, ᱥᱟᱶᱛᱮ ᱥᱟᱥᱛᱷᱚ ᱥᱟᱛᱷᱤ ᱠᱟᱨᱰ ᱦᱚᱸ ᱢᱮᱱᱟᱜ ᱛᱟᱠᱚᱣᱟ, ᱡᱩᱫᱤ ᱱᱚᱣᱟ ᱨᱮᱱᱟᱜ ᱥᱚᱴᱷᱤᱠ ᱵᱮᱵᱚᱦᱟᱨ ᱠᱟᱛᱮᱫ ᱠᱚᱢ ᱠᱟᱹᱣᱰᱤ ᱛᱮ ᱥᱮ ᱚᱱᱠᱟᱱ ᱰᱟᱠᱛᱟᱨ ᱠᱚ ᱫᱮ ᱫᱮᱞᱟ ᱢᱤᱫᱴᱮᱱ ᱥᱩᱥᱟᱹᱨ ᱞᱮᱠᱟᱱᱟᱜ ᱠᱟᱹᱢᱤ ᱨᱮ, ᱨᱮᱸᱜᱮᱡ ᱫᱩᱠᱷᱤ ᱦᱚᱲ ᱢᱤᱫᱴᱮᱱ ᱚᱣᱟᱨ ᱞᱮᱠᱟᱱᱟᱜ ᱠᱟᱹᱢᱤ ᱨᱮ ᱫᱮᱞᱟ ᱵᱚᱱ ᱜᱚᱲᱚᱜ ᱢᱟᱥᱮ᱾ ᱚᱱᱟᱛᱮ ᱥᱟᱶᱛᱟ ᱮᱵᱷᱮᱱᱟᱜ ᱟᱨᱫᱟᱥ, ᱡᱚᱦᱟᱨ ᱥᱟᱞᱟᱜ ᱚᱱᱛᱚᱨ ᱡᱟᱯᱟᱜ ᱠᱷᱚᱱ ᱟᱯᱮ ᱟᱨᱫᱟᱥ ᱯᱮᱭᱟ, ᱱᱚᱣᱟ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱠᱟᱥᱤᱯᱩᱨ ᱛᱷᱟᱱᱟ ᱨᱮᱱᱟᱜ ᱱᱚᱣᱟ ᱡᱟᱦᱟᱸ ᱠᱟᱴᱷᱜᱚᱲᱟ ᱵᱟᱥᱛᱤ ᱠᱩᱞᱦᱤ ᱠᱷᱚᱡ ᱱᱩᱭ ᱵᱟᱹᱵᱩ ᱜᱤᱫᱽᱨᱟᱹᱣᱟᱜ ᱥᱮ ᱱᱩᱭ ᱵᱚᱭᱦᱟᱣᱟᱜ ᱡᱟᱦᱟᱸ ᱫᱩᱠ ᱠᱟᱱ ᱛᱟᱭᱟ, ᱯᱨᱚᱛᱷᱚᱢ ᱢᱩᱨᱢᱩᱣᱟᱜ ᱥᱟᱶᱛᱮ ᱟᱭᱳᱼᱵᱟᱵᱟ ᱡᱟᱦᱟᱸᱭ ᱠᱤᱱ ᱫᱩᱠ ᱟᱠᱟᱱ, ᱟᱨ ᱛᱮᱦᱮᱧ ᱥᱟᱱᱟᱢ ᱟᱛᱳ ᱨᱮᱱ ᱦᱚᱲ ᱠᱚ ᱫᱩᱠ ᱟᱠᱟᱱ, ᱚᱱᱟ ᱥᱟᱶᱛᱮ ᱫᱤᱥᱚᱢ ᱦᱚᱲ ᱦᱚᱸ ᱫᱮ ᱫᱮᱞᱟ ᱵᱚᱱ ᱫᱩᱠᱩᱜᱼᱟ᱾ ᱡᱟᱦᱟᱸ ᱥᱟᱶᱛᱟ ᱮᱵᱷᱮᱱ ᱫᱚ ᱮᱵᱷᱤᱰᱮᱱᱥ ᱠᱮ ᱥᱟᱛᱷ ᱥᱟᱱᱟᱢᱟᱜ ᱮ ᱥᱚᱫᱚᱨ ᱟᱵᱚᱱ ᱠᱟᱱᱟ, ᱡᱟᱦᱟᱸ ᱱᱚᱣᱟ ᱨᱤᱯᱳᱨᱴ ᱠᱟᱱᱟ᱾ ᱟᱨ ᱡᱟᱦᱟᱸ ᱞᱮᱠᱟ ᱱᱚᱣᱟ ᱨᱤᱯᱳᱨᱴ ᱛᱟᱞᱟ ᱨᱮᱱᱟᱜ ᱢᱩᱞ ᱡᱟᱦᱟᱸ ᱠᱟᱛᱷᱟ ᱠᱟᱱᱟ, ᱡᱮ ᱵᱟᱝᱢᱟ ᱟᱭᱟᱜ ᱡᱟᱦᱟᱸ ᱥᱯᱟᱭᱱᱟᱞ ᱠᱚᱨᱰ ᱠᱟᱱ ᱛᱟᱭᱟ, ᱡᱟᱦᱟᱸ ᱢᱮᱨᱩᱫᱚᱱᱰᱚ ᱠᱟᱱᱟ, ᱥᱤᱨ ᱫᱟᱲᱟ ᱠᱟᱱᱟ, ᱚᱱᱟ ᱡᱟᱭᱜᱟ ᱨᱮᱜᱮ ᱴᱤᱭᱩᱢᱟᱨ ᱦᱩᱭ ᱠᱟᱱᱟ᱾ ᱟᱨ ᱱᱚᱣᱟ ᱚᱯᱟᱨᱮᱥᱚᱱ ᱨᱮᱱᱟᱜ ᱤᱢᱤᱰᱤᱭᱮᱴ ᱫᱚᱨᱠᱟᱨ ᱢᱮᱱᱟᱜᱼᱟ, ᱡᱟᱦᱟᱸ ᱞᱮᱠᱟᱭ ᱞᱟᱹᱭ ᱠᱮᱜᱼᱟ, ᱡᱟᱦᱟᱸ ᱫᱚ 6 ᱛᱷᱮᱠᱮ 7 ᱞᱟᱠᱷ ᱴᱟᱠᱟ ᱨᱮᱱᱟᱜ ᱚᱯᱟᱨᱮᱥᱚᱱ, ᱡᱟᱦᱟᱸ ᱚᱸᱰᱮ ᱯᱚᱭᱥᱟ ᱠᱚ ᱦᱟᱛᱟᱣᱟ᱾ ᱟᱨ ᱱᱚᱰᱮ ᱡᱟᱦᱟᱸ ᱵᱚᱱ ᱧᱮᱞᱮᱜᱼᱟ, ᱡᱟᱦᱟᱸᱭᱟᱜ ᱯᱷᱳᱴᱳ ᱠᱟᱱ ᱛᱟᱭᱟ, ᱱᱚᱣᱟ ᱡᱟᱦᱟᱸ ᱯᱷᱳᱴᱳ ᱠᱟᱱ ᱛᱟᱭᱟ, ᱱᱚᱰᱮ ᱥᱟᱶᱛᱟ ᱮᱵᱷᱮᱱ ᱱᱤᱡᱮᱨᱟᱜ ᱛᱤ ᱛᱮᱭ ᱥᱟᱵ ᱟᱠᱟᱜᱼᱟ, ᱮᱵᱷᱤᱰᱮᱱᱥ ᱞᱮᱠᱟᱛᱮ ᱱᱤᱡᱮᱨᱟᱜ ᱛᱤ ᱛᱮᱭ ᱥᱟᱵ ᱟᱠᱟᱜᱼᱟ᱾ ᱟᱨ ᱱᱚᱣᱟ ᱯᱷᱳᱴᱳ ᱢᱟ ᱦᱟᱸᱜ ᱠᱮᱢᱮᱨᱟ ᱢᱟ ᱵᱟᱝ ᱧᱮᱧᱟᱢᱚᱜᱼᱟ, ᱮᱱᱛᱮ ᱨᱮᱦᱚᱸ ᱡᱟᱦᱟᱸ ᱥᱟᱶᱛᱟ ᱮᱵᱷᱮᱱ ᱱᱤᱡᱮ ᱧᱮᱧᱮᱞ ᱠᱟᱱᱟ ᱡᱮ ᱵᱟᱝᱢᱟ ᱥᱟᱹᱨᱤ ᱥᱟᱹᱨᱤᱜᱮ ᱱᱚᱣᱟ ᱡᱟᱦᱟᱸ ᱡᱟᱭᱜᱟ ᱠᱟᱱᱟ, ᱱᱚᱣᱟ ᱡᱟᱦᱟᱸ ᱯᱷᱳᱴᱳ ᱨᱮᱱᱟᱜ ᱡᱟᱦᱟᱸ ᱨᱤᱯᱳᱨᱴ ᱧᱮᱞᱚᱜ ᱠᱟᱱᱟ, ᱚᱱᱟ ᱡᱟᱭᱜᱟ ᱨᱮᱫᱚ ᱥᱟᱹᱨᱤᱜᱮ ᱮᱯᱷᱮᱠᱴᱮᱰ ᱟᱠᱟᱱᱟ ᱢᱮᱱᱛᱮ ᱧᱮᱞᱚᱜ ᱠᱟᱱᱟ ᱯᱷᱳᱴᱳ ᱛᱟᱞᱟᱛᱮ᱾ ᱡᱮ ᱟᱠᱚ ᱵᱟᱠᱚ ᱪᱮᱥᱴᱟ ᱟᱠᱟᱫᱟ ᱚᱱᱟ ᱫᱚ ᱵᱟᱝ ᱠᱟᱱᱟ᱾ ᱡᱟᱦᱟᱸ ᱢᱤᱫᱴᱮᱱ ᱰᱟᱠᱛᱟᱨ ᱚᱲᱟᱜ ᱮᱢ ᱪᱟᱞᱟᱣ ᱞᱮᱱᱠᱷᱟᱱ ᱡᱟᱦᱟᱸ ᱞᱮᱠᱟ ᱡᱷᱚᱞᱟ ᱠᱚ ᱮᱢᱟᱢᱟ, ᱱᱚᱜᱼᱚᱭ ᱱᱚᱣᱟᱴᱟᱜ ᱡᱷᱚᱞᱟ ᱵᱚᱱ ᱧᱮᱞᱮᱜᱼᱟ, ᱢᱟᱱᱮ ᱡᱷᱚᱞᱟ ᱟᱠᱟ ᱟᱠᱟᱛᱮ ᱟᱠᱚᱣᱟᱜ ᱠᱟᱸᱛ ᱨᱮᱜᱮ ᱯᱮᱨᱮᱡ ᱪᱟᱵᱟᱣ ᱟᱠᱟᱱᱟ, ᱧᱮᱞᱮᱜᱼᱟ ᱵᱚᱱ᱾ ᱮᱱᱛᱮ ᱨᱮᱦᱚᱸ ᱨᱳᱜᱽ ᱟᱡᱟᱨ ᱥᱟᱦᱟᱜ ᱨᱮᱱᱟᱜ ᱠᱳᱱᱳ ᱩᱭᱦᱟᱹᱨ ᱜᱮ ᱵᱟᱹᱱᱩᱜᱼᱟ, ᱥᱮ ᱨᱳᱜᱽ ᱟᱡᱟᱨ ᱱᱟᱯᱟᱭᱚᱜ ᱢᱟ, ᱨᱟᱱ ᱥᱟᱞᱟᱜ ᱨᱳᱜᱽ ᱢᱤᱞᱟᱹᱜ ᱢᱟ, ᱱᱚᱝᱠᱟᱱᱟᱜ ᱫᱚ ᱱᱤᱛᱚᱜ ᱥᱚᱢᱚᱭ ᱥᱮ ᱱᱤᱛᱚᱜ ᱥᱤᱪᱩᱭᱮᱥᱚᱱ ᱦᱚᱸ ᱵᱟᱝ ᱠᱚ ᱤᱫᱤ ᱫᱟᱲᱮ ᱠᱟᱣᱫᱟ᱾ ᱛᱚ ᱚᱱᱟ ᱠᱟᱨᱚᱱ ᱛᱮ ᱥᱟᱶᱛᱟ ᱮᱵᱷᱮᱱᱟᱜ ᱢᱮᱱ, ᱡᱟᱦᱟᱸ ᱱᱩᱠᱤᱱ ᱨᱮᱱ ᱟᱭᱳᱼᱵᱟᱵᱟ ᱢᱮᱱᱟᱜ ᱠᱤᱱᱟᱹ, ᱥᱟᱶᱛᱮ ᱫᱤᱥᱚᱢ ᱦᱚᱲ ᱠᱚ, ᱥᱟᱱᱟᱢ ᱦᱚᱲ ᱜᱮ ᱱᱩᱠᱤᱱᱟᱜ ᱟᱭᱳᱼᱵᱟᱵᱟᱣᱟᱜ ᱥᱚᱢᱟᱱ ᱫᱩᱠ ᱛᱮᱵᱚᱱ ᱫᱩᱠᱩᱜ ᱢᱟ᱾ ᱟᱨ ᱚᱱᱟ ᱠᱟᱨᱚᱱ ᱛᱮᱜᱮ ᱡᱟᱦᱟᱸ ᱱᱩᱠᱩᱣᱟᱜ ᱮᱠᱟᱣᱩᱱᱴ ᱱᱟᱢᱵᱟᱨ ᱮ ᱮᱢᱮᱜᱼᱟ, ᱟᱠᱚᱣᱟᱜ ᱱᱤᱡᱮ ᱠᱷᱩᱫ ᱚᱲᱟᱜ ᱨᱮᱱᱟᱜ ᱱᱟᱢᱵᱟᱨ ᱠᱟᱱᱟ, ᱚᱲᱟᱜ ᱨᱮᱱᱟᱜ ᱮᱠᱟᱣᱩᱱᱴ ᱱᱟᱢᱵᱟᱨ ᱠᱟᱱᱟ᱾ ᱚᱠᱚᱭ ᱮᱠᱟᱣᱩᱱᱴ ᱱᱟᱢᱵᱟᱨ ᱠᱟᱱᱟ? ᱱᱚᱣᱟ ᱫᱚ ᱤᱧ ᱵᱟᱵᱟᱣᱟᱜ ᱠᱟᱱᱟ᱾ ᱟᱡ ᱵᱟᱵᱟᱣᱟᱜ, ᱱᱩᱭ ᱡᱟᱦᱟᱸ ᱡᱟᱱᱟᱢ ᱟᱯᱟᱛ ᱠᱟᱱ ᱛᱟᱭᱟᱭ, ᱪᱮᱫ ᱜᱚᱢᱠᱮ ᱧᱩᱛᱩᱢ ᱛᱟᱵᱮᱱ? ᱵᱤᱱᱳᱫ ᱢᱩᱨᱢᱩ᱾ ᱵᱤᱱᱳᱫ ᱢᱩᱨᱢᱩ ᱜᱚᱢᱠᱮᱭᱟᱜ ᱱᱤᱡᱮᱨ ᱟᱡ ᱟᱯᱟᱛᱟᱜ ᱮᱠᱟᱣᱩᱱᱴ ᱱᱟᱢᱵᱟᱨ ᱥᱟᱶᱛᱟ ᱮᱵᱷᱮᱱᱮ ᱞᱟᱹᱭᱮᱜᱼᱟ᱾ ᱱᱚᱣᱟ ᱮᱠᱟᱣᱩᱱᱴ ᱱᱟᱢᱵᱟᱨ ᱞᱟᱹᱭ ᱦᱚᱸᱭ ᱞᱟᱹᱭᱮᱜᱼᱟ, ᱥᱟᱶᱛᱮ ᱡᱟᱦᱟᱸ ᱚᱸᱰᱮ ᱰᱤᱥᱠᱨᱤᱯᱥᱚᱱ ᱨᱮᱦᱚᱸ ᱱᱟᱢᱵᱟᱨᱮ ᱮᱢᱟ, ᱥᱟᱶᱛᱮ ᱥᱠᱨᱤᱱ ᱨᱮᱦᱚᱸ ᱱᱚᱣᱟ ᱮᱴᱟᱪ ᱛᱚᱨᱟᱭᱟ᱾ ᱛᱚ ᱫᱤᱥᱚᱢ ᱦᱚᱲ ᱠᱚ, ᱡᱟᱦᱟᱸ ᱮᱠᱟᱣᱩᱱᱴ ᱱᱟᱢᱵᱟᱨ ᱠᱟᱱ ᱛᱟᱠᱚᱣᱟ, ᱱᱚᱣᱟ ᱵᱚᱱ ᱧᱮᱞᱮᱜᱼᱟ SBI, ᱡᱟᱦᱟᱸ ᱥᱴᱮᱴ ᱵᱮᱝᱠ ᱚᱯᱷ ᱤᱱᱰᱤᱭᱟ, ᱱᱚᱣᱟ ᱨᱮᱱᱟᱜ ᱮᱠᱟᱣᱩᱱᱴ ᱱᱟᱢᱵᱟᱨ ᱠᱟᱱ ᱛᱟᱠᱚᱣᱟ, ᱡᱟᱦᱟᱸ ᱫᱚ ᱴᱨᱟᱱᱡᱮᱠᱥᱚᱱ ᱨᱮᱱᱟᱜ ᱠᱳᱱᱳ ᱥᱚᱢᱚᱥᱥᱟ ᱵᱟᱝ ᱦᱩᱭᱩᱜᱼᱟ᱾ ᱡᱟᱦᱟᱸ ᱮᱠᱟᱣᱩᱱᱴ ᱱᱟᱢᱵᱟᱨ ᱤᱧᱤᱧ ᱞᱟᱹᱭᱮᱜᱼᱟ, ᱡᱟᱦᱟᱸ ᱫᱚ 34988012919᱾ ᱟᱨ ᱢᱤᱫ ᱫᱷᱟᱣ ᱤᱧ ᱞᱟᱹᱭᱮᱜᱼᱟ, 34988012919᱾ ᱱᱚᱣᱟ ᱜᱮ ᱟᱠᱚᱣᱟᱜ ᱮᱠᱟᱣᱩᱱᱴ ᱱᱟᱢᱵᱟᱨ ᱠᱟᱱ ᱛᱟᱠᱚᱣᱟ᱾ ᱟᱨ ᱚᱱᱟ ᱥᱟᱶᱛᱮ ᱟᱠᱚᱣᱟᱜ ᱡᱟᱦᱟᱸ ᱯᱷᱳᱱ ᱯᱮ ᱥᱮ ᱡᱟᱦᱟᱸ ᱟᱠᱚᱣᱟᱜ ᱯᱷᱳᱱ ᱯᱮ ᱨᱮᱱᱟᱜ ᱡᱟᱦᱟᱸ ᱵᱟᱨᱠᱳᱰ ᱠᱟᱱᱟ, ᱚᱱᱟ ᱦᱚᱸ ᱥᱟᱶᱛᱟ ᱮᱵᱷᱮᱱ ᱥᱠᱨᱤᱱ ᱨᱮ ᱥᱳᱭᱟ ᱟᱨ ᱯᱷᱳᱱ ᱯᱮ ᱱᱟᱢᱵᱟᱨ ᱦᱚᱸᱭ ᱮᱢᱟ᱾ ᱛᱚ ᱫᱤᱥᱚᱢ ᱦᱚᱲ ᱠᱚ, ᱱᱚᱣᱟ ᱠᱚ ᱛᱟᱞᱟᱛᱮ ᱱᱩᱠᱩ ᱡᱟᱛᱮ ᱵᱚᱱ ᱜᱚᱲᱚ ᱫᱟᱲᱮᱭᱟᱠᱚ ᱢᱟ ᱟᱨ ᱵᱚᱱ ᱚᱣᱟᱨ ᱫᱟᱲᱮᱭᱟᱠᱚ ᱢᱟ᱾ ᱟᱨ ᱥᱟᱸᱜᱮ ᱜᱮ ᱥᱟᱸᱜᱮ ᱱᱚᱣᱟ ᱮᱞᱟᱠᱟ ᱨᱮᱱ ᱡᱟᱦᱟᱸ ᱛᱤᱱᱟᱹᱜ ᱟᱹᱛᱩ ᱢᱚᱬᱮ ᱦᱚᱲ ᱢᱮᱱᱟᱜ ᱵᱚᱱᱟ, ᱟᱹᱛᱩ 16 ᱟᱱᱟ ᱢᱮᱱᱟᱜ ᱵᱚᱱᱟ, ᱱᱚᱣᱟ ᱥᱩᱨ ᱥᱩᱯᱩᱨ ᱯᱨᱚᱛᱛᱮᱠᱴᱤ ᱟᱹᱛᱩ ᱨᱮ ᱡᱩᱫᱤ ᱱᱩᱭᱟᱜ ᱫᱩᱠ ᱛᱮᱵᱚᱱ ᱫᱩᱠᱩᱜ ᱠᱟᱱᱟ, ᱟᱨ ᱫᱩᱠᱩᱜ ᱜᱮ ᱫᱚᱨᱠᱟᱨ ᱠᱟᱱᱟ, ᱯᱟᱞᱮᱱ ᱜᱟᱯᱟᱱᱟᱜ ᱫᱤᱱ ᱨᱮ ᱡᱟᱦᱟᱸᱭ ᱢᱟᱹᱡᱷᱤ ᱵᱟᱵᱟ ᱨᱮᱱ ᱛᱟᱨᱟ ᱯᱷᱟᱹᱠᱲᱟᱹᱜ ᱫᱟᱯᱟᱞ ᱨᱮᱱ ᱡᱟᱦᱟᱸᱭ ᱦᱚᱲ ᱡᱩᱫᱤ ᱥᱚᱢᱚᱥᱥᱟᱜᱼᱟ, ᱩᱱᱤ ᱦᱚᱸᱛᱚ ᱚᱣᱟᱨᱮ ᱞᱟᱜᱟᱣ ᱵᱚᱱᱟ᱾ ᱚᱱᱠᱟᱜᱮ ᱱᱚᱣᱟ ᱟᱹᱛᱩ ᱨᱮᱱ ᱢᱟᱹᱡᱷᱤ ᱵᱟᱵᱟ ᱨᱮᱱ ᱢᱤᱫ ᱛᱟᱨᱟ ᱯᱷᱟᱹᱠᱲᱟᱹᱜ ᱫᱟᱯᱟᱞ ᱨᱮ ᱡᱟᱦᱟᱸᱭ ᱢᱮᱱᱟᱭᱟ ᱱᱩᱭ ᱵᱟᱹᱵᱩ, ᱱᱩᱭ ᱡᱟᱦᱟᱸ ᱞᱮᱠᱟᱭ ᱫᱩᱠ ᱟᱠᱟᱱ, ᱥᱟᱱᱟᱢ ᱦᱚᱲ ᱜᱮ ᱜᱚᱲᱚᱜ ᱫᱚᱨᱠᱟᱨ᱾ ᱚᱱᱟ ᱠᱟᱨᱚᱱ ᱛᱮ ᱵᱟᱹᱠᱤ ᱯᱨᱚᱛᱛᱮᱠᱴᱤ ᱟᱹᱛᱩ ᱨᱮ ᱥᱟᱶᱛᱟ ᱮᱵᱷᱮᱱᱮ ᱟᱨᱫᱟᱥ ᱵᱚᱱᱟ, ᱱᱚᱣᱟ ᱤᱫᱤ ᱠᱟᱛᱮᱫ ᱫᱩᱲᱩᱵ ᱛᱟᱵᱚᱱ ᱯᱮ, ᱟᱞᱳᱪᱚᱱᱟᱭ ᱛᱟᱵᱚᱱ ᱯᱮ᱾ ᱟᱨ ᱡᱟᱦᱟᱸᱭ ᱯᱮ ᱵᱟᱲᱟᱭᱟ ᱠᱟᱴᱷᱜᱚᱲᱟ ᱟᱹᱛᱩ ᱚᱠᱟ ᱴᱷᱮᱡ ᱠᱟᱱᱟ, ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱠᱟᱥᱤᱯᱩᱨ ᱛᱷᱟᱱᱟ ᱨᱮᱱᱟᱜ ᱱᱚᱣᱟ ᱠᱟᱴᱷᱜᱚᱲᱟ ᱵᱟᱥᱛᱤ ᱠᱩᱞᱦᱤ ᱨᱮ ᱱᱩᱭ ᱯᱨᱚᱛᱷᱚᱢ ᱢᱩᱨᱢᱩᱣᱟᱜ ᱚᱲᱟᱜ ᱨᱮ ᱡᱟᱦᱟᱸ ᱛᱤᱱᱟᱹᱜ ᱜᱮ ᱠᱟᱹᱣᱰᱤ ᱯᱮ ᱫᱟᱲᱮᱭᱟᱜᱼᱟ, ᱟᱯᱮ ᱜᱚᱲᱚ ᱦᱚᱴᱚ ᱠᱟᱜ ᱯᱮ᱾ ᱛᱟᱛᱮ ᱥᱳᱞᱳ ᱟᱱᱟ ᱛᱮ ᱡᱟᱦᱟᱸ ᱛᱤᱱᱟᱹᱜ ᱜᱮᱯᱮ ᱫᱟᱲᱮᱭᱟᱜᱼᱟ, ᱟᱯᱮ ᱜᱚᱲᱚ ᱦᱚᱴᱚ ᱠᱟᱜ ᱯᱮ᱾ ᱥᱟᱶᱛᱮ ᱫᱤᱥᱚᱢ ᱡᱟᱠ ᱨᱮᱱ ᱠᱷᱮᱨᱣᱟᱞ ᱵᱚᱭᱦᱟ ᱢᱤᱥᱤ ᱠᱚ ᱥᱟᱱᱟᱢ ᱠᱚᱜᱮ ᱱᱚᱣᱟᱧ ᱟᱨᱫᱟᱥ ᱟᱵᱚᱱ ᱠᱟᱱᱟ᱾ ᱟᱨ ᱡᱟᱦᱟᱸᱭ ᱡᱩᱫᱤ ᱚᱱᱠᱟᱱᱟᱜ ᱥᱟᱥᱛᱷᱚ ᱥᱟᱛᱷᱤ ᱠᱟᱨᱰ ᱡᱮᱦᱮᱛᱩ ᱢᱮᱱᱟᱜ ᱛᱟᱭᱟ, ᱰᱟᱠᱛᱟᱨ ᱥᱟᱶ ᱡᱩᱫᱤ ᱚᱱᱠᱟᱱᱟᱜ ᱯᱚᱨᱟᱢᱚᱨᱥᱚ ᱢᱮᱱᱟᱜᱼᱟ, ᱡᱩᱫᱤ ᱠᱚᱢ ᱴᱨᱤᱴᱢᱮᱱᱴ ᱛᱮ ᱟᱵᱚ ᱵᱚᱱ ᱵᱮᱵᱚᱥᱛᱷᱟ ᱫᱟᱲᱮᱭᱟᱜᱼᱟ, ᱟᱹᱰᱤ ᱜᱮ ᱩᱯᱠᱟᱹᱨ ᱠᱚᱜᱼᱟ, ᱡᱟᱦᱟᱸ ᱫᱚ ᱟᱵᱚ ᱥᱚᱢᱟᱡᱽ ᱞᱟᱹᱜᱤᱫ, ᱟᱵᱚᱣᱟᱜ ᱥᱟᱶᱛᱟ ᱞᱟᱹᱜᱤᱫ ᱢᱤᱫᱴᱮᱱ ᱡᱩᱢᱤᱫ ᱫᱟᱲᱮ ᱦᱚᱸ ᱧᱮᱞ ᱧᱟᱢ ᱠᱚᱜᱼᱟ ᱡᱮ ᱱᱚᱝᱠᱟ ᱠᱟᱛᱮᱫ ᱟᱵᱚ ᱵᱚᱱ ᱚᱣᱟᱨ ᱫᱟᱲᱮᱭᱟᱠᱚᱣᱟ, ᱢᱟᱹᱱᱢᱤ ᱵᱚᱱ ᱵᱟᱧᱪᱟᱣ ᱫᱟᱲᱮᱭᱟᱠᱚᱣᱟ᱾ ᱛᱚ ᱟᱨ ᱥᱟᱸᱜᱮ ᱵᱟᱝ ᱞᱟᱹᱭ ᱠᱟᱛᱮ ᱥᱟᱶᱛᱟ ᱮᱵᱷᱮᱱ ᱱᱚᱣᱟ ᱱᱤᱭᱩᱡᱽ ᱱᱚᱰᱮ ᱜᱮ ᱠᱮᱪᱮᱫᱮᱜᱼᱟ᱾ ᱛᱚ ᱡᱟᱦᱟᱸ ᱞᱮᱠᱟ ᱥᱟᱶᱛᱟ ᱮᱵᱷᱮᱱ ᱚᱱᱮᱭ ᱞᱟᱹᱭ ᱟᱠᱟᱫ, ᱡᱟᱦᱟᱸ ᱵᱚᱱ ᱵᱟᱧᱪᱟᱣ ᱟᱠᱟᱫ ᱠᱚᱣᱟ, ᱟᱵᱚ ᱴᱷᱮᱱ ᱫᱟᱲᱮ ᱢᱮᱱᱟᱜᱼᱟ, ᱯᱨᱚᱢᱟᱱ ᱟᱠᱟᱫ ᱵᱚᱱ᱾ ᱥᱟᱶᱛᱟ ᱮᱵᱷᱮᱱ ᱨᱮᱱ ᱯᱷᱚᱞᱳᱣᱟᱨᱥ ᱠᱚ, ᱥᱟᱵᱥᱠᱨᱟᱭᱵᱟᱨ ᱠᱚᱢᱟ ᱦᱮᱸ ᱜᱮ, ᱚᱱᱟ ᱥᱟᱶᱛᱮ ᱥᱟᱱᱟᱢ ᱫᱤᱥᱚᱢ ᱨᱮᱱ ᱦᱚᱲ ᱡᱟᱦᱟᱸᱭ ᱠᱚᱵᱚᱱ ᱜᱚᱲᱚ ᱟᱠᱟᱱ ᱫᱚ, ᱚᱱᱟ ᱠᱟᱨᱚᱱ ᱛᱮ ᱥᱟᱶᱛᱟ ᱮᱵᱷᱮᱱᱟᱜ ᱢᱮᱱ ᱫᱚ ᱱᱚᱣᱟ ᱜᱮ ᱢᱩᱪᱟᱹᱫ ᱠᱟᱛᱷᱟ, ᱥᱟᱱᱟᱢ ᱫᱤᱥᱚᱢ ᱦᱚᱲ ᱠᱚ ᱵᱮᱥᱤ ᱵᱟᱝ ᱞᱟᱹᱭ ᱠᱟᱛᱮᱫ, ᱡᱟᱦᱟᱸ ᱛᱤᱱᱟᱹᱜ ᱮᱢ ᱨᱚᱲᱟ, ᱨᱚᱲ ᱠᱟᱛᱮᱫ ᱦᱚᱸ ᱵᱟᱭ ᱠᱟᱡᱟ, ᱡᱟᱦᱟᱸ ᱛᱤᱱᱟᱹᱜ ᱮᱢ ᱫᱩᱞᱟᱹᱲᱮᱢ ᱥᱚᱫᱚᱨᱟ, ᱫᱩᱞᱟᱹᱲ ᱠᱟᱛᱮᱫ ᱦᱚᱸ ᱵᱟᱭ ᱠᱟᱡᱟ᱾ ᱢᱟᱨᱟᱝ ᱠᱟᱡᱽ ᱨᱮᱱᱟᱜ ᱠᱟᱛᱷᱟ ᱫᱚ ᱦᱩᱭᱩᱜ ᱠᱟᱱᱟ, ᱟᱢ ᱯᱚᱭᱥᱟ ᱠᱩᱞ ᱢᱮ, ᱴᱟᱠᱟ ᱠᱩᱞ ᱢᱮ, ᱡᱟᱦᱟᱸ ᱠᱟᱹᱣᱰᱤ ᱛᱮ, ᱦᱩᱰᱤᱧ ᱦᱩᱰᱤᱧ ᱠᱟᱹᱣᱰᱤ ᱟᱵᱚ ᱢᱟᱨᱟᱝ ᱢᱤᱫᱴᱮᱱ ᱢᱩᱨᱟᱹᱭ ᱵᱚᱱ ᱵᱮᱱᱟᱣ ᱫᱟᱲᱮᱭᱟᱜ ᱢᱟ, ᱟᱨ ᱱᱩᱭ ᱵᱚᱭᱦᱟ ᱟᱵᱚ ᱵᱚᱱ ᱩᱯᱠᱟᱹᱨ ᱫᱟᱲᱮᱭᱟᱭ ᱢᱟ, ᱚᱣᱟᱨ ᱫᱟᱲᱮᱭᱟᱭ ᱢᱟ, ᱱᱚᱣᱟ ᱚᱲᱟᱜ ᱜᱷᱟᱨᱚᱸᱡᱽ ᱨᱮ ᱡᱮᱢᱚᱱ ᱟᱨᱚ ᱦᱮᱥᱮᱡ ᱥᱮᱠᱨᱮᱡ ᱞᱟᱦᱟ ᱞᱮᱠᱟ ᱥᱩᱞᱩᱠ ᱛᱮ ᱱᱟᱯᱟᱭ ᱛᱮᱠᱚ ᱛᱟᱦᱮᱱ ᱢᱟ᱾ ᱟᱪᱪᱷᱟ ᱵᱟᱵᱟ, ᱟᱢ ᱦᱟᱸᱜ ᱫᱤᱥᱚᱢ ᱦᱚᱲ ᱴᱷᱮᱱ ᱪᱮᱫ ᱞᱮᱠᱟᱱ ᱜᱚᱲᱚᱢ ᱠᱷᱚᱡᱚᱜᱼᱟ, ᱪᱮᱫ ᱞᱮᱠᱟᱱ ᱠᱟᱛᱷᱟᱢ ᱫᱚᱦᱚᱭᱟ ᱟᱢᱨᱮᱱ ᱵᱟᱹᱵᱩ ᱱᱟᱯᱟᱭ ᱞᱟᱹᱜᱤᱫ? ᱤᱧ ᱫᱚ ᱠᱟᱹᱣᱰᱤ ᱮᱢ ᱠᱟᱛᱮ ᱵᱟᱹᱵᱩ ᱱᱟᱯᱟᱭ ᱫᱟᱲᱮᱭᱟᱭ ᱢᱟ᱾ ᱟᱢᱟᱜ ᱢᱳᱴ ᱠᱟᱛᱷᱟ ᱱᱤᱛᱚᱜ ᱠᱟᱹᱣᱰᱤ ᱜᱮᱛᱟᱢ ᱡᱚᱛᱚ ᱠᱷᱚᱱᱟᱜ ᱢᱟᱨᱟᱝ ᱤᱢᱯᱚᱨᱴᱮᱱᱴ ᱡᱤᱱᱤᱥ᱾ ᱦᱮᱸ᱾ ᱟᱪᱪᱷᱟ ᱜᱚᱜᱚ, ᱟᱢ ᱪᱮᱫ ᱮᱢ ᱢᱮᱱᱟ? ᱤᱧ ᱦᱚᱸ ᱚᱱᱟᱜᱮ ᱠᱟᱹᱣᱰᱤ ᱮᱢ ᱠᱟᱛᱮ ᱜᱮ ᱡᱮᱢᱚᱱ ᱜᱤᱫᱽᱨᱟᱹ ᱡᱮᱢᱚᱱ ᱱᱟᱯᱟᱭᱚᱜ ᱛᱤᱧ ᱢᱟ, ᱚᱱᱟᱜᱮ ᱤᱧ ᱫᱚᱧ ᱠᱷᱚᱡᱚᱜ ᱠᱟᱱᱟ᱾ ᱟᱨ ᱡᱟᱦᱟᱱᱟᱜ ᱠᱚᱢ ᱢᱮᱱ ᱠᱷᱟᱡ? ᱟᱨ ᱡᱟᱦᱟᱱᱟᱜ ᱪᱮᱫ, ᱱᱟᱯᱟᱭ ᱞᱮᱱᱠᱷᱟᱡ ᱜᱮ ᱟᱫᱚ ᱤᱧ ᱫᱚ ᱴᱷᱤᱠ ᱜᱤᱧ ᱵᱩᱡᱟ ᱟᱫᱚ ᱦᱟᱸᱜ᱾ ᱦᱳᱭ᱾ ᱛᱚ ᱡᱟᱭᱦᱳᱠ, ᱱᱩᱠᱩ ᱠᱚᱣᱟᱜ ᱚᱱᱛᱚᱨ ᱡᱟᱯᱟᱜ ᱨᱮᱱᱟᱜ ᱡᱟᱦᱟᱸ ᱫᱩᱠ, ᱡᱟᱦᱟᱸ ᱠᱷᱟᱸᱜᱚᱴ, ᱱᱩᱠᱩ ᱠᱚᱣᱟᱜ ᱯᱮᱲᱮ ᱯᱮᱲᱮᱜ ᱠᱟᱱ ᱢᱮᱫ ᱫᱟᱜ ᱡᱟᱦᱟᱸ ᱞᱮᱠᱟ ᱵᱚᱱ ᱡᱚᱫ ᱥᱟᱯᱷᱟ ᱫᱟᱲᱮᱭᱟᱜ ᱢᱟ ᱫᱤᱥᱚᱢ ᱦᱚᱲ ᱠᱚ, ᱱᱚᱣᱟ ᱢᱤᱫᱴᱮᱱ ᱱᱚᱡᱤᱨ ᱵᱚᱱ ᱵᱮᱱᱟᱣ ᱢᱟ᱾ ᱦᱳᱭ ᱢᱟ, ᱥᱟᱱᱟᱢ ᱫᱤᱥᱚᱢ ᱦᱚᱲ ᱠᱚ ᱱᱚᱣᱟ ᱟᱨᱫᱟᱥ ᱫᱚᱦᱚ ᱠᱟᱛᱮᱫ ᱛᱮᱦᱮᱧ ᱡᱟᱦᱟᱸᱭ ᱠᱚ ᱥᱮᱴᱮᱨ ᱞᱮᱱ ᱱᱚᱣᱟ ᱟᱛᱳ ᱨᱮᱱ ᱜᱚᱜᱚ ᱛᱟᱠᱚ, ᱛᱤᱨᱞᱟᱹ ᱠᱚ, ᱥᱟᱶᱛᱮ ᱥᱟᱱᱟᱢ ᱜᱩᱱᱤ ᱜᱩᱨᱤᱵ ᱠᱚ, ᱵᱟᱵᱟ ᱛᱟᱠᱚ, ᱥᱟᱶᱛᱮ ᱱᱚᱣᱟ ᱟᱛᱳ ᱨᱮᱱ ᱟᱛᱳ ᱢᱚᱬᱮ ᱦᱚᱲ, ᱢᱟᱹᱡᱷᱤ ᱵᱟᱵᱟ, ᱱᱟᱭᱠᱮ ᱵᱟᱵᱟ, ᱯᱟᱨᱟᱱᱤᱠ ᱵᱟᱵᱟ, ᱵᱷᱚᱫᱽᱫᱚ ᱵᱟᱵᱟ, ᱥᱟᱱᱟᱢ ᱠᱚᱜᱮ ᱥᱟᱶᱛᱟ ᱮᱵᱷᱮᱱ ᱟᱭᱢᱟᱭ ᱥᱟᱨᱦᱟᱣ ᱠᱚᱣᱟ᱾ ᱠᱟᱨᱚᱱ ᱛᱮᱦᱮᱧ ᱫᱩᱠ ᱫᱤᱱ ᱨᱮ ᱱᱚᱣᱟ ᱜᱟᱱᱟᱰᱤ ᱨᱮ ᱱᱚᱣᱟ ᱪᱷᱟᱴᱠᱟ ᱨᱮᱠᱚ ᱥᱮᱴᱮᱨ ᱟᱠᱟᱱᱟ ᱟᱨ ᱱᱚᱝᱠᱟᱱᱟᱜ ᱫᱩᱠ ᱨᱮ ᱟᱠᱚ ᱦᱚᱸᱠᱚ ᱫᱩᱠ ᱟᱠᱟᱱᱟ᱾ ᱚᱱᱟᱛᱮ ᱥᱟᱱᱟᱢ ᱫᱤᱥᱚᱢ ᱦᱚᱲ ᱵᱚᱱ ᱫᱩᱠᱩᱜ ᱢᱟ ᱟᱨ ᱵᱚᱱ ᱜᱚᱲᱚ ᱟᱠᱚ ᱢᱟ᱾ ᱦᱳᱭ ᱢᱟ, ᱥᱟᱱᱟᱢ ᱠᱚ ᱱᱚᱣᱟ ᱫᱩᱠᱷᱟᱹᱞᱤ ᱵᱟᱨᱛᱟ ᱱᱚᱰᱮ ᱜᱤᱧ ᱠᱮᱪᱮᱫ ᱠᱮᱜᱼᱟ᱾ ᱦᱳᱭ ᱢᱟ, ᱥᱟᱱᱟᱢ ᱠᱚ ᱡᱚᱦᱟᱨ᱾ ᱟᱨ ᱢᱩᱪᱟᱹᱫ ᱨᱮ ᱫᱮ ᱫᱮᱞᱟ ᱜᱚᱲᱚᱜ ᱛᱟᱵᱚᱱ ᱯᱮ, ᱠᱚᱢ ᱵᱮᱥᱤ ᱡᱟᱦᱟᱸ ᱛᱤᱱᱟᱹᱜ ᱜᱮ ᱟᱲᱮ ᱢᱮᱱᱟᱜ, ᱡᱟᱦᱟᱸ ᱛᱤᱱᱟᱹᱜ ᱜᱮ ᱫᱟᱲᱮ ᱢᱮᱱᱟᱜ, ᱚᱱᱟ ᱠᱚ ᱟᱛᱮᱫ ᱫᱮᱞᱟ ᱱᱚᱣᱟ ᱮᱠᱟᱣᱩᱱᱴ ᱱᱟᱢᱵᱟᱨ ᱨᱮ ᱴᱨᱟᱱᱡᱮᱠᱥᱚᱱ ᱛᱟᱵᱚᱱ ᱯᱮ᱾ ᱟᱨ ᱡᱟᱦᱟᱸ ᱵᱟᱨᱠᱳᱰ ᱢᱮᱱᱟᱜᱼᱟ ᱥᱮ ᱡᱟᱦᱟᱸ ᱯᱷᱳᱱᱯᱮ ᱱᱟᱢᱵᱟᱨ, ᱱᱚᱣᱟ ᱦᱚᱸ ᱥᱟᱶᱛᱟ ᱮᱵᱷᱮᱱᱮ ᱮᱢᱟ ᱰᱮᱥᱠᱨᱤᱯᱥᱚᱱ ᱨᱮ ᱥᱟᱶᱛᱮ ᱥᱠᱨᱤᱱ ᱨᱮᱦᱚᱸ᱾ ᱦᱳᱭ ᱢᱟ, ᱥᱟᱱᱟᱢ ᱠᱚ ᱡᱚᱦᱟᱨ᱾